ᱡᱚᱦᱟᱨ ᱥᱟᱱᱟᱢ ᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞᱮᱫ ᱛᱟᱵᱚᱱᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱢᱟᱱᱚᱛᱟᱱ ᱪᱚᱱᱰᱤᱪᱚᱨᱚᱱ ᱠᱤᱥᱠᱩ ᱜᱚᱢᱠᱮ ᱚᱱᱚᱞᱤᱭᱟᱹ ᱦᱚᱸ ᱠᱟᱱᱟᱭ, ᱢᱟᱨᱮ ᱜᱟᱹᱠᱷᱩᱲᱤᱭᱟᱹ ᱚᱱᱚᱞᱤᱭᱟᱹ ᱠᱟᱱᱟᱭ᱾ ᱟᱨ ᱚᱱᱚᱞᱤᱭᱟᱹ ᱠᱚ ᱢᱤᱫᱴᱮᱱ ᱦᱮᱞᱢᱮᱞ ᱠᱚ ᱦᱟᱸᱜ ᱠᱚ ᱥᱟᱯᱲᱟᱣ ᱟᱠᱟᱫᱟ ᱫᱩᱨᱜᱟᱹᱯᱩᱨ ᱨᱮ᱾ ᱟᱫᱚ ᱚᱠᱚᱭ ᱠᱚ ᱚᱱᱚᱞᱤᱭᱟᱹ ᱠᱚ ᱱᱚᱣᱟ ᱠᱚᱠᱚ ᱥᱟᱯᱲᱟᱣ ᱟᱠᱟᱫᱟ ᱟᱨ ᱛᱤᱥ ᱜᱮ ᱵᱟᱠᱚ ᱥᱟᱯᱲᱟᱣ ᱟᱠᱟᱫ, ᱪᱮᱫ ᱠᱚ ᱠᱟᱹᱢᱤ ᱦᱚᱨᱟ ᱦᱟᱸᱜ ᱠᱚ ᱫᱚᱦᱚ ᱟᱠᱟᱫᱟ, ᱱᱚᱣᱟ ᱠᱚ ᱤᱫᱤ ᱠᱟᱛᱮᱫ ᱜᱟᱯᱟᱞᱢᱟᱨᱟᱣ ᱦᱩᱭᱩᱜᱼᱟ᱾ ᱜᱚᱢᱠᱮ, ᱫᱟ ᱦᱩᱞ ᱱᱤᱭᱩᱡᱽ ᱨᱮ ᱥᱟᱹᱜᱩᱱ ᱫᱟᱨᱟᱢ ᱟᱨ ᱢᱟᱱᱚᱛ ᱡᱚᱦᱟᱨ᱾ ᱦᱮᱸ ᱢᱟ, ᱡᱚᱦᱟᱨ ᱜᱚᱸᱥᱟᱭ ᱢᱟᱨᱟᱝ ᱵᱩᱨᱩ᱾ ᱜᱚᱢᱠᱮ, ᱫᱩᱨᱜᱟᱹᱯᱩᱨ ᱨᱮ ᱚᱱᱚᱞᱤᱭᱟᱹ ᱜᱟᱶᱛᱟ ᱯᱟᱥᱴᱟ ᱥᱮᱫ ᱠᱷᱚᱱᱟᱜ, ᱚᱠᱟᱴᱟᱜ ᱚᱱᱚᱞᱤᱭᱟᱹ ᱜᱟᱶᱛᱟ ᱯᱟᱥᱴᱟ ᱥᱮᱫ ᱠᱷᱚᱱᱟᱜ ᱦᱟᱸᱜ ᱢᱤᱫᱴᱮᱱ ᱠᱟᱹᱢᱤ ᱦᱚᱨᱟ ᱯᱮ ᱥᱟᱵ ᱟᱠᱟᱫ ᱛᱟᱵᱚᱱ ᱫᱚ, ᱛᱤᱥ ᱯᱮ ᱫᱚᱦᱚ ᱟᱠᱟᱫᱟ? ᱟᱨ ᱚᱱᱚᱞᱤᱭᱟᱹ ᱜᱟᱶᱛᱟ ᱨᱮᱱᱟᱜ ᱧᱩᱛᱩᱢ ᱜᱮ ᱵᱟᱝ ᱪᱮᱫ ᱠᱟᱱ? ᱱᱚᱣᱟ ᱫᱚ ᱫᱟᱨᱟᱭ ᱠᱟᱱ 24/1/2026 ᱟᱨ 25/1/2026, ᱱᱚᱣᱟ ᱵᱟᱨᱥᱤᱧ ᱨᱮᱱᱟᱜ ᱥᱮᱨᱢᱟ ᱯᱩᱨᱟᱹᱣ ᱥᱮᱱᱮᱞᱮᱫ ᱫᱚᱦᱚ ᱦᱩᱭ ᱟᱠᱟᱱᱟ ᱫᱩᱨᱜᱟᱹᱯᱩᱨ ᱨᱮᱱᱟᱜ ᱥᱨᱤᱡᱚᱱᱤ ᱦᱚᱞ ᱨᱮ᱾ 24 ᱛᱟᱹᱨᱤᱠᱷ ᱥᱮᱛᱟᱜ 10 ᱵᱟᱡᱟᱜ ᱠᱷᱚᱱᱟᱜ ᱟᱹᱭᱩᱵ 9 ᱵᱟᱡᱟᱜ ᱫᱷᱟᱹᱵᱤᱡ, ᱟᱵᱟᱨ ᱫᱚᱥᱟᱨ ᱦᱤᱞᱳᱜ 8 ᱵᱟᱡᱟᱜ ᱠᱷᱚᱱᱟᱜ 4 ᱵᱟᱡᱟᱜ ᱦᱟᱹᱵᱤᱡ, 26 ᱛᱟᱹᱨᱤᱠᱷ, ᱱᱤᱭᱟᱹ ᱵᱟᱨᱥᱤᱧ ᱨᱮᱱᱟᱜ ᱥᱮᱱᱮᱞᱮᱫ ᱫᱚᱦᱚ ᱦᱩᱭ ᱠᱟᱱᱟ᱾ ᱱᱚᱣᱟ ᱫᱚ ᱢᱩᱞᱚᱛᱚ ᱥᱟᱱᱛᱟᱞᱤ ᱨᱟᱭᱴᱟᱨ ᱮᱥᱳᱥᱤᱭᱮᱥᱚᱱ ᱥᱮ ᱥᱟᱱᱛᱟᱞᱤ ᱚᱱᱚᱞᱤᱭᱟᱹ ᱜᱟᱶᱛᱟ, ᱱᱚᱣᱟ ᱜᱟᱶᱛᱟᱣᱟᱜ ᱦᱮᱞᱢᱮᱞ ᱫᱚᱦᱚ ᱦᱩᱭ ᱠᱟᱱᱟ᱾ ᱟᱨ ᱱᱚᱣᱟ ᱵᱟᱨᱥᱤᱧ ᱨᱮᱱᱟᱜ ᱡᱟᱦᱟᱸ ᱦᱮᱞᱢᱮᱞ, ᱱᱚᱣᱟ ᱦᱮᱞᱢᱮᱞ ᱫᱚ ᱥᱤᱨᱡᱚᱱᱤ, ᱫᱩᱨᱜᱟᱹᱯᱩᱨ ᱨᱮᱱᱟᱜ ᱥᱤᱴᱤ ᱥᱮᱱᱴᱟᱨ ᱥᱩᱨ ᱨᱮ ᱥᱤᱨᱡᱚᱱᱤ ᱦᱚᱞ ᱨᱮ ᱫᱚᱦᱚ ᱦᱩᱭ ᱠᱟᱱᱟ᱾ ᱜᱚᱢᱠᱮ, ᱚᱠᱚᱭ ᱠᱚ ᱦᱟᱸᱜ ᱥᱮᱴᱮᱨ ᱠᱚ ᱛᱟᱦᱮᱱ ᱠᱟᱱᱟ ᱱᱚᱣᱟ ᱦᱮᱞᱢᱮᱞ ᱨᱮ? ᱱᱚᱣᱟ ᱦᱮᱞᱢᱮᱞ ᱨᱮ ᱥᱟᱱᱛᱟᱲ ᱦᱚᱯᱚᱱ ᱠᱚ ᱡᱟᱦᱟᱸᱭ ᱢᱮᱱᱟᱜ ᱵᱚᱱᱟ, ᱥᱟᱱᱛᱟᱲ ᱠᱚ ᱢᱚᱫᱽᱫᱷᱮ ᱟᱵᱚ ᱱᱤᱛᱚᱜ ᱥᱟᱱᱛᱟᱲᱤ ᱮᱰᱵᱷᱟᱭᱥᱟᱨᱤ ᱵᱳᱨᱰ ᱨᱮᱱ ᱥᱤᱯᱤ ᱢᱟᱹᱡᱷᱤ, ᱩᱱᱤᱭ ᱛᱟᱦᱮᱱᱟ᱾ ᱟᱨ ᱛᱟᱦᱮᱱᱟᱠᱚ ᱟᱞᱮ ᱡᱟᱦᱟᱸ ᱱᱤᱛᱚᱜ ᱥᱟᱱᱛᱟᱲᱤ ᱚᱱᱚᱞᱤᱭᱟᱹ ᱜᱟᱶᱛᱟ ᱢᱮᱱᱟᱜ, ᱱᱚᱣᱟ ᱨᱮ ᱢᱮᱱᱟᱜ ᱥᱟᱱᱟᱢ ᱠᱚᱜᱮ, ᱱᱩᱠᱩ ᱵᱟᱦᱨᱮ ᱦᱚᱸ ᱛᱟᱦᱮᱱᱟᱭ ᱰᱟᱠᱛᱟᱨ ᱥᱩᱥᱤᱞ ᱢᱩᱨᱢᱩ, ᱡᱟᱦᱟᱸᱭ ᱫᱚ ᱵᱚᱨᱫᱷᱚᱢᱟᱱ ᱢᱮᱰᱤᱠᱮᱞ ᱠᱚᱞᱮᱡᱽ ᱨᱮᱱ ᱯᱨᱚᱯᱷᱮᱥᱟᱨ ᱦᱚᱸ ᱠᱟᱱᱟᱭ ᱟᱨ ᱰᱟᱠᱛᱟᱨ ᱦᱚᱸ ᱠᱟᱱᱟᱭ᱾ ᱟᱨ ᱦᱟᱱᱛᱮ ᱛᱟᱦᱮᱱᱟ ᱮᱰᱵᱷᱳᱠᱮᱴ ᱯᱨᱚᱫᱤᱯ ᱠᱩᱢᱟᱨ ᱥᱚᱨᱮᱱ, ᱠᱳᱞᱠᱟᱛᱟ ᱦᱟᱭᱠᱳᱨᱴ ᱵᱟᱦᱨᱮ ᱨᱮᱱ, ᱟᱨ ᱪᱮᱫ, ᱱᱚᱣᱟ ᱜᱟᱶᱛᱟ ᱵᱟᱦᱨᱮ ᱨᱮᱱ᱾ ᱱᱩᱠᱩ ᱪᱷᱟᱲᱟ ᱦᱚᱸ ᱵᱮᱥ ᱠᱤᱪᱷᱩ ᱯᱨᱚᱯᱷᱮᱥᱟᱨ ᱠᱚᱠᱚ ᱢᱮᱱ ᱠᱟᱫᱟ ᱪᱟᱞᱟᱜ ᱟᱞᱮ, ᱡᱟᱦᱟᱸᱭ ᱫᱚ ᱟᱵᱚ ᱱᱚᱣᱟ ᱜᱟᱶᱛᱟ ᱨᱮᱫᱚ ᱩᱱᱠᱩ ᱥᱟᱞᱟᱜ ᱫᱚ ᱯᱨᱚᱛᱛᱚᱠᱠᱷᱚ ᱵᱷᱟᱵᱮ ᱡᱚᱲᱤᱛᱚ ᱵᱟᱹᱱᱩᱜᱼᱟ᱾ ᱤᱱᱟᱹ ᱪᱷᱟᱲᱟ ᱦᱚᱸᱠᱚ ᱛᱟᱦᱮᱱᱟ ᱠᱤᱪᱷᱩ ᱮᱛᱷᱮᱞᱤᱴᱥ, ᱡᱟᱦᱟᱸᱭ ᱫᱚ ᱮᱛᱷᱮᱞᱤᱴ ᱨᱮ ᱢᱮᱱᱟᱜ ᱠᱚᱣᱟ, ᱡᱮᱢᱚᱱ ᱚᱱᱱᱮᱥᱟ ᱴᱩᱰᱩ ᱢᱮᱱᱟᱭᱟ, ᱟᱨ ᱦᱟᱱᱛᱮ ᱯᱷᱩᱴᱵᱚᱞᱟᱨ ᱢᱮᱱᱟᱭᱟ, ᱩᱱᱤ ᱪᱤᱞᱤ ᱢᱟᱨᱟᱱᱰᱤ ᱪᱚ ᱵᱟᱹᱧ ᱫᱤᱥᱟᱹᱭᱮᱫ ᱛᱟᱭᱟ, ᱦᱩᱜᱽᱞᱤ ᱨᱮᱱ ᱠᱟᱱᱟᱭ, ᱡᱟᱦᱟᱸᱭ ᱫᱚ ᱠᱳᱪ ᱦᱚᱸ ᱠᱟᱱᱟᱭ, ᱟᱨ ᱟᱭᱟᱜ ᱠᱤᱪᱷᱩ ᱵᱟᱨᱭᱟ ᱠᱮᱢᱯ ᱪᱟᱞᱟᱜ ᱛᱟᱭᱟ᱾ ᱱᱚᱝᱠᱟ ᱠᱚ ᱛᱟᱦᱮᱱᱟ ᱵᱟᱦᱨᱮ ᱠᱚᱨᱮᱱ ᱟᱭᱢᱟ ᱦᱚᱲ ᱜᱮ, ᱟᱨ ᱥᱟᱶᱛᱮ ᱠᱚ ᱛᱟᱦᱮᱱᱟ ᱱᱩᱠᱩ ᱟᱯᱮ ᱞᱮᱠᱟᱱ ᱤᱭᱩᱴᱤᱭᱩᱵᱟᱨ ᱠᱚ, ᱡᱮᱢᱚᱱ ᱟᱢ ᱦᱚᱸᱧ ᱱᱮᱣᱛᱟ ᱟᱠᱟᱫ ᱢᱮᱭᱟ, ᱦᱟᱱᱛᱮ ᱦᱮᱨᱮᱞ ᱦᱮᱢᱵᱨᱚᱢ, ᱱᱟᱛᱮ SNB live, ᱱᱚᱝᱠᱟ ᱡᱟᱦᱟᱸᱭ ᱠᱚ ᱦᱟᱸᱜ ᱤᱧ ᱱᱮᱣᱛᱟ ᱵᱟᱲᱟ ᱟᱠᱟᱫ ᱠᱚᱣᱟ, ᱤᱧᱟᱹᱜ ᱫᱤᱥᱟᱹ ᱦᱩᱫᱤᱥ, ᱢᱟᱱᱮ ᱫᱤᱥ ᱦᱩᱫᱤᱥ ᱨᱤᱧ ᱧᱟᱢ ᱟᱠᱟᱫ ᱯᱮᱭᱟ᱾ ᱤᱱᱟᱹ ᱪᱷᱟᱲᱟ ᱞᱟᱹᱭ ᱞᱮᱠᱟ ᱠᱟᱛᱮ ᱥᱮ ᱱᱮᱣᱛᱟ ᱞᱮᱠᱟ ᱠᱟᱛᱮ ᱫᱚ ᱠᱤᱪᱷᱩ ᱠᱚ ᱛᱟᱦᱮᱱᱟ, ᱯᱩᱨᱩᱞᱤᱭᱟᱹ ᱨᱮᱱ ᱠᱚ ᱛᱟᱦᱮᱱᱟ, ᱥᱤᱫᱩ ᱠᱟᱹᱱᱦᱩ ᱵᱤᱨᱥᱟ ᱤᱭᱩᱱᱤᱵᱷᱟᱨᱥᱤᱴᱤ ᱨᱮᱱ, ᱱᱚᱝᱠᱟ ᱢᱮᱱᱟᱜ ᱠᱚᱣᱟ ᱱᱮᱣᱛᱟ ᱫᱚ ᱟᱨ ᱪᱮᱫ᱾ ᱜᱚᱢᱠᱮ, ᱯᱳᱭᱞᱳ ᱫᱤᱱ ᱨᱮᱱᱟᱜ ᱥᱮᱥᱚᱱ ᱫᱚ ᱚᱠᱟ ᱞᱮᱠᱟ ᱦᱟᱸᱜ ᱯᱮ ᱮᱦᱚᱵᱮᱫ ᱛᱟᱵᱚᱱᱟ, ᱥᱮ ᱚᱱᱟ ᱯᱳᱭᱞᱳ ᱫᱤᱱ ᱨᱮᱱᱟᱜ ᱠᱟᱹᱢᱤ ᱦᱚᱨᱟ ᱫᱚ ᱚᱠᱟ ᱞᱮᱠᱟ? ᱯᱳᱭᱞᱳ ᱫᱤᱱ ᱨᱮᱱᱟᱜ ᱠᱟᱹᱢᱤ ᱦᱚᱨᱟ ᱫᱚ ᱢᱟᱱᱮ ᱡᱚᱢ ᱦᱟᱹᱵᱤᱡ, ᱛᱤᱠᱤᱱ ᱵᱟᱹᱥᱭᱟᱹᱢ ᱡᱚᱢ ᱦᱟᱹᱵᱤᱡ ᱫᱚ ᱟᱛᱟᱝ ᱫᱟᱨᱟᱢ ᱟᱨ ᱥᱟᱨᱦᱟᱣ, ᱡᱟᱦᱟᱸᱭ ᱠᱚ ᱟᱞᱮ ᱞᱮ ᱢᱚᱱᱮ ᱠᱟᱫᱟ, ᱵᱮᱧᱡᱟᱢᱤᱱ, ᱡᱮᱢᱚᱱ ᱵᱮᱧᱡᱟᱢᱤᱱ ᱢᱟᱨᱟᱱᱰᱤ, ᱩᱱᱤ ᱵᱷᱟᱹᱜᱤ ᱠᱳᱪ ᱠᱟᱱᱟᱭ, ᱵᱷᱟᱹᱜᱤ ᱯᱷᱩᱴᱵᱚᱞᱟᱨ ᱦᱚᱸ ᱠᱟᱱᱟᱭ᱾ ᱟᱨ ᱩᱱᱤ ᱫᱚ ᱵᱷᱟᱨᱚᱛ ᱫᱤᱥᱚᱢ ᱫᱚ ᱵᱟᱝ, ᱵᱷᱟᱨᱚᱛ ᱫᱤᱥᱚᱢ ᱵᱟᱦᱨᱮ ᱠᱚᱨᱮ ᱦᱚᱸ ᱩᱱᱤ ᱫᱚ ᱠᱳᱪ ᱞᱮᱠᱟ ᱠᱟᱛᱮ ᱥᱮ ᱨᱮᱯᱷᱟᱨᱤ ᱞᱮᱠᱟ ᱠᱟᱛᱮ ᱥᱮ ᱱᱚᱝᱠᱟ ᱟᱠᱚᱣᱟᱜ ᱡᱟᱦᱟᱸ ᱵᱚᱞ ᱠᱷᱮᱞ ᱨᱮᱱᱟᱜ ᱵᱮᱯᱟᱨ ᱢᱮᱱᱟᱜᱼᱟ, ᱚᱱᱟ ᱵᱟᱨᱮᱛᱮ ᱥᱮᱱᱚᱜ ᱜᱮᱭᱟ᱾ ᱩᱱᱤ ᱢᱮᱱᱟᱭᱟ᱾ ᱟᱨ ᱚᱸᱰᱮ ᱢᱤᱫᱴᱟᱝ ᱦᱚᱲ ᱜᱤᱫᱽᱨᱟᱹ ᱢᱮᱱᱟᱭᱟ, ᱩᱱᱤ ᱫᱚ ᱤᱝᱞᱤᱥ ᱛᱮ ᱟᱹᱰᱤ ᱟᱹᱰᱤ ᱱᱟᱯᱟᱭ, ᱱᱚᱜᱼᱚᱭ ᱛᱮᱦᱮᱧ ᱟᱞᱟᱝ ᱞᱟᱝ ᱜᱟᱞᱢᱟᱨᱟᱣ ᱮᱫᱟ ᱱᱚᱝᱠᱟ, ᱩᱱᱤ ᱫᱚ ᱤᱝᱞᱤᱥ ᱛᱮ ᱚᱱᱠᱟ ᱱᱟᱠᱤ ᱨᱚᱲ ᱫᱟᱲᱮᱭᱟᱜᱼᱟ᱾ ᱛᱟᱦᱞᱮ ᱩᱱᱤ ᱢᱤᱫᱴᱟᱝ ᱢᱮᱱᱟᱭᱟ᱾ ᱟᱨ ᱱᱚᱰᱮ ᱱᱮᱥ ᱡᱟᱦᱟᱸᱭ ᱮᱛᱷᱮᱞᱤᱴᱥ ᱨᱮ ᱪᱮᱢᱯᱤᱭᱟᱱ ᱠᱟᱱᱟ, ᱚᱱᱮ ᱠᱷᱮᱪᱟ ᱥᱚᱦᱚᱨ ᱨᱮ, ᱩᱱᱤ ᱢᱮᱱᱟᱭᱟ᱾ ᱱᱚᱝᱠᱟ ᱟᱨ ᱡᱮᱢᱚᱱ ᱵᱟᱝᱜᱟᱞᱤ ᱚᱱᱚᱞᱤᱭᱟᱹ ᱠᱚ ᱢᱮᱱᱟᱜ ᱠᱚᱣᱟ, ᱢᱚᱱᱤ ᱥᱚᱝᱠᱚᱨᱮ ᱛᱟᱦᱮᱱ ᱠᱟᱱᱟ, ᱛᱟᱯᱚᱨᱮ ᱛᱟᱦᱮᱱ ᱠᱟᱱᱟᱭ ᱨᱟᱡᱤᱵ ᱜᱷᱟᱴᱤ ᱛᱟᱦᱮᱱ ᱠᱟᱱᱟ, ᱚᱛᱚᱱᱩ ᱛᱟᱦᱮᱱ ᱠᱟᱱᱟ, ᱱᱚᱝᱠᱟ ᱵᱟᱝᱜᱟᱞᱤ ᱠᱚ ᱢᱮᱱᱟᱜ ᱠᱚᱣᱟ᱾ ᱟᱨ ᱢᱮᱭᱚᱨ ᱨᱮ ᱛᱟᱦᱮᱱᱟ ᱦᱟᱸᱜ ᱱᱚᱰᱮ ᱫᱚ, ᱟᱨ ᱰᱟᱠᱛᱟᱨ ᱯᱨᱚᱫᱤᱯ ᱠᱩᱢᱟᱨ ᱫᱟᱥ, ᱱᱚᱣᱟ ᱠᱟᱡᱤ ᱱᱚᱡᱨᱩᱞ ᱨᱮᱱ ᱤᱛᱤᱦᱟᱥ ᱵᱤᱵᱷᱟᱜᱽ ᱨᱮᱱ ᱯᱨᱚᱫᱷᱟᱱ, ᱱᱚᱝᱠᱟᱱ ᱠᱚ ᱢᱮᱱᱟᱜ ᱠᱚᱣᱟ ᱟᱨ ᱪᱮᱫ᱾ ᱟᱨᱦᱚᱸ ᱢᱤᱫᱴᱟᱝ ᱠᱚᱲᱟᱭ ᱛᱟᱦᱮᱱᱟ ᱦᱟᱸᱜ, ᱩᱱᱤ ᱫᱚ ᱵᱮᱝᱜᱟᱞᱳᱨ ᱠᱷᱚᱱᱮ ᱦᱤᱡᱩᱜᱼᱟ᱾ ᱟᱨ ᱢᱚᱱᱤᱥᱟ ᱜᱷᱳᱥ, ᱧᱩᱛᱩᱢᱟᱱ ᱚᱱᱚᱞᱤᱭᱟᱹ ᱵᱟᱝᱜᱟᱞᱤ ᱡᱚᱜᱚᱛ ᱨᱮᱱ ᱡᱟᱦᱟᱸᱭ ᱠᱚ, ᱱᱩᱠᱩ ᱠᱚ ᱦᱟᱸᱜ ᱮᱱᱦᱤᱞᱳᱜ ᱫᱚ ᱥᱮᱴᱮᱨ ᱠᱚ ᱛᱟᱦᱮᱱᱟ᱾ ᱟᱫᱚ ᱱᱚᱝᱠᱟ ᱜᱮ ᱢᱤᱫᱴᱟᱝ ᱯᱨᱳᱜᱨᱟᱢ ᱯᱷᱟᱥᱴ ᱤᱭᱟᱹ ᱨᱮᱫᱚ ᱦᱩᱭ ᱠᱟᱱᱟ᱾ ᱡᱮᱦᱮᱛᱩ ᱵᱟᱝᱜᱟᱞᱤ ᱠᱚᱣᱟᱜ ᱵᱳᱭ ᱢᱮᱞᱟ ᱪᱟᱞᱟᱜ ᱠᱟᱱᱟ ᱠᱳᱞᱠᱟᱛᱟ ᱨᱮ, ᱩᱱᱠᱩ ᱫᱚ 1ᱴᱟ ᱦᱟᱹᱵᱤᱡ ᱠᱚ ᱛᱟᱦᱮᱸ ᱫᱟᱲᱮᱭᱟᱜᱼᱟ, 1ᱴᱟ ᱯᱚᱨᱮ ᱫᱚ ᱵᱟᱠᱚ ᱛᱟᱦᱮᱱᱟ᱾ ᱟᱫᱚ 1ᱴᱟ ᱦᱟᱹᱵᱤᱡ ᱛᱮ ᱯᱩᱭᱞᱟᱹ ᱟᱛᱟᱝ ᱫᱟᱨᱟᱢ, ᱛᱟᱯᱚᱨᱮ ᱱᱚᱣᱟ ᱥᱟᱨᱦᱟᱣ, ᱛᱟᱯᱚᱨᱮ ᱱᱚᱣᱟ ᱟᱠᱷᱲᱟ ᱩᱰᱷᱟᱹᱣ, ᱱᱚᱣᱟ ᱠᱚ ᱵᱮᱯᱟᱨ ᱡᱟᱦᱟᱸ ᱠᱚ ᱛᱟᱦᱮᱱᱟ, ᱤᱱᱟᱹᱜᱮ ᱛᱟᱦᱮᱱᱟ᱾ ᱤᱱᱟᱹ ᱯᱚᱨᱮ ᱫᱚᱥᱟᱨ ᱡᱟᱦᱟᱸ ᱦᱩᱭᱩᱜᱼᱟ, ᱟᱫᱚ ᱦᱟᱸᱜ ᱦᱟᱱᱛᱮ ᱫᱚᱥᱟᱨ ᱦᱤᱞᱳᱜ ᱠᱷᱚᱱᱟᱜ ᱠᱟᱹᱢᱤ ᱦᱚᱨᱟ ᱫᱚ ᱥᱟᱶᱦᱮᱫ ᱨᱮᱱᱟᱜ ᱠᱟᱹᱢᱤ ᱦᱚᱨᱟ ᱪᱟᱞᱟᱣ ᱤᱫᱤᱜᱼᱟ ᱟᱨ ᱪᱮᱫ ᱞᱮᱛᱟᱲ ᱜᱮ᱾ ᱮᱠᱟᱞ᱾ ᱜᱚᱢᱠᱮ, ᱱᱚᱜᱼᱚᱭ ᱡᱮ ᱥᱟᱱᱛᱟᱲᱤ ᱚᱱᱚᱞᱤᱭᱟᱹ ᱜᱟᱶᱛᱟ ᱯᱮ ᱵᱮᱨᱮᱫ ᱟᱠᱟᱫ ᱛᱟᱵᱚᱱᱟ, ᱟᱨ ᱱᱚᱣᱟ ᱨᱮ ᱱᱩᱠᱩ ᱫᱤᱠᱩ ᱚᱱᱚᱞᱤᱭᱟᱹ ᱠᱚ, ᱢᱟᱱᱮ ᱟᱵᱚ ᱫᱚ ᱦᱟᱸᱜ ᱪᱷᱟᱹᱛᱤᱠ ᱦᱚᱸᱵᱚᱱ ᱢᱮᱱᱟ, ᱟᱫᱚ ᱱᱩᱠᱩ ᱦᱚᱸᱯᱮ ᱱᱚᱰᱮ ᱯᱮ ᱦᱚᱦᱚ ᱟᱠᱟᱫ ᱠᱚᱣᱟ, ᱚᱠᱟ ᱞᱮᱠᱟ ᱫᱤᱥ ᱦᱩᱫᱤᱥ ᱠᱟᱛᱮ ᱪᱚᱝ? ᱱᱩᱠᱩ ᱦᱚᱦᱚ ᱨᱮᱱᱟᱜ ᱫᱚ ᱟᱭᱢᱟ ᱠᱟᱨᱚᱱ ᱢᱮᱱᱟᱜᱼᱟ᱾ ᱠᱟᱨᱚᱱ ᱫᱚ ᱱᱤᱭᱟᱹ ᱜᱮ, ᱟᱞᱮ ᱫᱚ ᱢᱤᱫᱴᱟᱝ ᱵᱮᱨᱤᱠᱮᱰ ᱞᱮ ᱫᱚᱦᱚ ᱞᱮᱫᱟ ᱡᱮ ᱠᱳᱱᱳ ᱯᱚᱞᱤᱴᱤᱠᱮᱞ ᱞᱤᱰᱟᱨ ᱫᱚ ᱵᱟᱵᱚᱱ ᱫᱚᱦᱚ ᱠᱚᱣᱟ, ᱥᱮ ᱠᱳᱱᱳ ᱫᱷᱚᱨᱚᱢ ᱜᱩᱨᱩ ᱠᱚᱫᱚ ᱵᱟᱝ᱾ ᱡᱟᱦᱟᱸᱭ ᱠᱚ ᱚᱞᱵᱤᱞ ᱡᱚᱜᱚᱛ ᱨᱮ ᱢᱮᱱᱟᱜ ᱠᱚᱣᱟ, ᱟᱫᱚ ᱩᱱᱠᱩ ᱢᱤᱫ ᱵᱟᱨ ᱠᱟᱛᱷᱟ ᱡᱟᱦᱟᱸ ᱠᱚ ᱞᱟᱹᱭᱟ, ᱥᱟᱹᱨᱤ ᱠᱟᱛᱷᱟ ᱢᱮᱱᱠᱷᱟᱱ ᱛᱩᱞᱟᱹ ᱡᱚᱠᱷᱟ ᱠᱷᱟᱱ ᱫᱚ ᱟᱵᱚᱣᱟᱜ ᱛᱮᱦᱮᱧ ᱡᱟᱦᱟᱸ ᱚᱞᱵᱤᱞ ᱡᱚᱜᱚᱛ ᱟᱨ ᱩᱱᱠᱩᱣᱟᱜ ᱡᱟᱦᱟᱸ ᱚᱞᱵᱤᱞ ᱨᱮᱱᱟᱜ ᱡᱟᱦᱟᱸ ᱞᱮᱵᱮᱞ, ᱱᱚᱣᱟ ᱫᱚ ᱥᱟᱹᱨᱤᱜᱮ ᱟᱹᱰᱤ ᱞᱤᱪᱟᱹᱲ ᱜᱮᱭᱟ ᱵᱚ᱾ ᱪᱮᱫᱟᱜ ᱱᱚᱣᱟ ᱟᱢ ᱦᱚᱸ ᱫᱩᱨᱜᱟᱯᱩᱨ ᱠᱟᱪᱷᱟ ᱠᱟᱪᱷᱤ ᱧᱚᱜ ᱨᱮᱜᱮᱢ ᱛᱟᱦᱮᱱᱟ, ᱠᱤᱝᱵᱟ ᱞᱟᱣᱫᱚᱦᱚ ᱚᱱᱟ ᱵᱟᱡᱟᱨ ᱠᱟᱪᱷᱟ ᱠᱟᱪᱷᱤ ᱨᱮᱢ ᱛᱟᱦᱮᱱᱟ, ᱟᱨ ᱤᱧ ᱢᱟ ᱫᱩᱨᱜᱟᱯᱩᱨ ᱨᱮᱜᱮ ᱢᱤᱱᱟᱹᱧᱟ᱾ ᱟᱵᱚᱣᱟᱜ ᱵᱳᱭ ᱠᱚ ᱡᱩᱫᱤᱢ ᱧᱮᱞᱟ, ᱠᱳᱱᱳ ᱵᱳᱭ ᱫᱚᱠᱟᱱ ᱥᱮ ᱞᱟᱭᱵᱨᱮᱨᱤ ᱠᱚᱨᱮ ᱫᱚ ᱟᱹᱰᱤ ᱠᱚᱢ ᱜᱮᱢ ᱧᱟᱢᱟ, ᱵᱟᱝ ᱞᱮᱠᱟᱜᱮ᱾ ᱢᱮᱱᱠᱷᱟᱱ ᱩᱱᱠᱩ ᱚᱱᱟ ᱠᱚ ᱤᱧᱤᱧ ᱞᱟᱹᱭ ᱠᱟᱜ ᱠᱚᱣᱟ ᱡᱮ ᱟᱞᱮ ᱛᱤᱦᱤᱧ ᱱᱚᱣᱟ ᱫᱤᱥᱚᱢ ᱨᱮᱱ ᱯᱩᱭᱞᱟᱹ ᱢᱟᱹᱱᱢᱤ ᱠᱟᱱᱟᱞᱮ, ᱟᱨ ᱟᱞᱮ ᱚᱞ ᱵᱤᱞ ᱫᱟᱞᱮ, ᱥᱟᱦᱤᱛᱛᱚ ᱮᱠᱟᱰᱮᱢᱤ ᱯᱩᱨᱚᱥᱠᱟᱨ ᱞᱮ ᱦᱟᱢᱮᱴ ᱮᱫᱟ, ᱨᱟᱥᱴᱨᱚᱯᱚᱛᱤ ᱯᱩᱨᱚᱥᱠᱟᱨ ᱞᱮ ᱧᱟᱢ ᱮᱫᱟ, ᱟᱨ ᱟᱞᱮᱭᱟᱜ ᱯᱩᱛᱷᱤ ᱢᱤᱫᱴᱟᱝ ᱦᱚᱸ ᱵᱟᱡᱟᱨ ᱨᱮᱫᱚ ᱵᱟᱹᱱᱩᱜᱼᱟ, ᱥᱮ ᱞᱟᱭᱵᱨᱮᱨᱤ ᱠᱚᱨᱮ ᱫᱚ ᱵᱟᱹᱱᱩᱜᱼᱟ᱾ ᱚᱠᱟᱨᱮ ᱢᱮᱱᱟᱜᱼᱟ? ᱦᱟᱴ ᱨᱮ ᱢᱮᱱᱟᱜᱼᱟ, ᱯᱟᱛᱟ ᱨᱮ ᱢᱮᱱᱟᱜᱼᱟ, ᱟᱨ ᱚᱠᱟ ᱦᱚᱨ ᱵᱤᱨ ᱨᱮ ᱢᱮᱱᱟᱜᱼᱟ ᱟᱨ ᱪᱮᱫ᱾ ᱛᱚ ᱟᱞᱮᱭᱟᱜ ᱯᱩᱛᱷᱤ ᱨᱮᱱᱟᱜ ᱠᱤ ᱠᱳᱱᱳ ᱵᱷᱮᱞᱩ, ᱡᱟᱦᱟᱸ ᱯᱩᱛᱷᱤ ᱨᱮᱱᱟᱜ ᱵᱷᱮᱞᱩ, ᱱᱚᱣᱟ ᱵᱷᱮᱞᱩ ᱫᱚ ᱠᱤ ᱵᱟᱹᱱᱩᱜ ᱛᱟᱞᱮᱭᱟ? ᱱᱚᱣᱟ ᱪᱤᱠᱟ ᱠᱟᱛᱮ ᱟᱞᱮ ᱞᱮ ᱟᱯᱞᱤᱯᱷᱴᱚᱜᱼᱟ? ᱥᱮᱫᱟᱭ ᱫᱚ ᱟᱞᱮ ᱞᱮ ᱰᱮᱜᱟᱜ ᱠᱟᱱ ᱛᱟᱦᱮᱱᱟ, ᱫᱷᱩᱛᱤᱜ ᱠᱟᱱ ᱛᱟᱦᱮᱱᱟ, ᱱᱤᱛᱚᱜ ᱫᱚ ᱥᱩᱴ ᱵᱩᱴ ᱴᱟᱭ ᱯᱮᱱᱴ ᱠᱳᱴ ᱞᱮ ᱦᱚᱨᱚᱜ ᱮᱫᱟ᱾ ᱢᱮᱱᱠᱷᱟᱱ ᱱᱚᱣᱟ ᱟᱯᱞᱤᱯᱷᱴ ᱞᱮᱵᱮᱞ ᱞᱟᱹᱜᱤᱫ ᱛᱮᱜᱮ ᱱᱚᱝᱠᱟᱱᱟᱜ ᱩᱭᱦᱟᱹᱨ ᱵᱷᱟᱵᱽᱱᱟ ᱫᱚ ᱦᱩᱭ ᱠᱟᱱᱟ᱾ ᱩᱱᱠᱩ ᱫᱤᱠᱩ ᱠᱚ ᱦᱮᱡ ᱠᱟᱛᱮ ᱩᱱᱠᱩ ᱫᱚ ᱡᱟᱥᱴ ᱢᱤᱫ ᱵᱟᱨ ᱠᱟᱛᱷᱟ ᱠᱚ ᱞᱟᱹᱭᱟ, ᱡᱮᱦᱮᱛᱩ ᱩᱱᱠᱩᱣᱟᱜ ᱞᱮᱵᱮᱞ ᱫᱚ ᱟᱹᱰᱤ ᱪᱮᱛᱟᱱ ᱜᱮᱛᱟ ᱠᱚᱣᱟ, ᱤᱧᱤᱧ ᱢᱚᱱᱮᱭᱟ᱾ ᱟᱭᱢᱟ ᱚᱱᱚᱞᱤᱭᱟᱹ ᱢᱮᱱᱟᱜ ᱠᱚᱣᱟ, ᱯᱮᱥᱟᱫᱟᱨ ᱚᱱᱚᱞᱤᱭᱟᱹ, ᱥᱟᱱᱛᱟᱲ ᱨᱮᱫᱚ ᱯᱮᱥᱟᱫᱟᱨ ᱚᱱᱚᱞᱤᱭᱟᱹ ᱵᱟᱹᱱᱩᱜ ᱵᱚᱱᱟ᱾ ᱟᱫᱚ ᱩᱱᱠᱩ ᱚᱠᱟ ᱞᱮᱠᱟ ᱠᱟᱛᱮ ᱠᱚ ᱞᱟᱦᱟ ᱦᱮᱡ ᱠᱟᱱᱟ, ᱚᱠᱟ ᱦᱚᱨ ᱰᱟᱦᱟᱨ ᱛᱮᱠᱚ ᱛᱟᱲᱟᱢ ᱟᱠᱟᱫᱟ, ᱱᱚᱣᱟ ᱦᱚᱨ ᱰᱟᱦᱟᱨ ᱨᱮᱱᱟᱜ ᱢᱤᱫᱴᱟᱝ ᱫᱤᱥ ᱦᱩᱫᱤᱥ ᱞᱟᱹᱭ ᱞᱟᱹᱜᱤᱫ ᱛᱮᱜᱮ ᱩᱱᱠᱩ ᱦᱚᱦᱚ ᱫᱚ ᱦᱩᱭ ᱠᱟᱱᱟ᱾ ᱟᱪᱪᱷᱟ, ᱥᱟᱶᱦᱮᱫ ᱥᱟᱶᱛᱮ ᱠᱤ ᱩᱱᱠᱩ ᱟᱵᱚᱣᱟᱜ ᱥᱟᱱᱛᱟᱲᱤ ᱥᱟᱶᱦᱮᱫ ᱥᱟᱶᱛᱮ ᱩᱱᱠᱩ ᱠᱤ ᱡᱚᱯᱲᱟᱣ ᱢᱮᱱᱟᱜ ᱠᱚᱣᱟ, ᱥᱮ ᱚᱱᱟ ᱢᱟᱨᱠᱮᱴᱤᱝ ᱢᱤᱫ ᱨᱚᱠᱚᱢ ᱢᱮᱱ ᱞᱮᱠᱷᱟᱱ ᱫᱚ, ᱥᱮ ᱠᱤᱨᱤᱧ ᱟᱹᱠᱷᱨᱤᱧ ᱦᱩᱭᱩᱜ ᱛᱟᱵᱚᱱ ᱢᱟ ᱟᱵᱚᱣᱟᱜ ᱵᱳᱭ ᱠᱚᱦᱚᱸ, ᱯᱩᱛᱷᱤ ᱯᱟᱛᱷᱟᱢ ᱠᱚ ᱡᱟᱦᱟᱸ ᱠᱚᱵᱚᱱ ᱩᱪᱷᱟᱹᱱᱮᱫ, ᱱᱚᱣᱟ ᱠᱚ ᱢᱟᱨᱠᱮᱴ ᱨᱮ ᱧᱟᱢᱚᱜ ᱢᱟ, ᱱᱤᱭᱟᱹ ᱦᱚᱛᱮᱡ ᱛᱮᱜᱮ ᱵᱚᱱ ᱦᱚᱦᱚ ᱟᱠᱟᱫ ᱠᱚᱣᱟ? ᱵᱟᱝ, ᱱᱚᱰᱮ ᱫᱚ ᱟᱭᱢᱟ ᱨᱚᱠᱚᱢ ᱯᱚᱨᱤᱠᱚᱞᱯᱚᱱᱟ ᱫᱚᱦᱚ ᱦᱩᱭ ᱠᱟᱱᱟ᱾ ᱡᱮᱢᱚᱱ ᱟᱵᱚ ᱠᱚ ᱛᱮᱦᱮᱧ ᱜᱟᱯᱟ ᱫᱚ ᱡᱚᱢ ᱧᱩ ᱴᱟᱠᱟ ᱯᱚᱭᱥᱟ ᱨᱮᱱᱟᱜ ᱚᱵᱷᱟᱵ ᱫᱚ ᱵᱟᱹᱱᱩᱜ ᱛᱟᱵᱚᱱᱟ᱾ ᱟᱵᱚ ᱦᱚᱸ ᱫᱚ ᱛᱮᱦᱮᱧ ᱵᱟᱨ ᱛᱟᱞᱟ ᱯᱮ ᱛᱟᱞᱟ ᱵᱚᱱ ᱵᱤᱞᱰᱤᱝ ᱮᱫᱟ, ᱵᱟᱨ ᱪᱟᱠᱟ ᱯᱩᱱ ᱪᱟᱠᱟ ᱢᱚᱬᱮ ᱪᱟᱠᱟ ᱛᱩᱨᱩᱭ ᱪᱟᱠᱟ ᱜᱟᱹᱰᱤ ᱛᱮᱵᱚᱱ ᱫᱟᱬᱟᱱ ᱠᱟᱱᱟ, ᱠᱳᱴᱤ ᱴᱟᱠᱟ ᱵᱚᱱ ᱡᱚᱢᱟᱭᱮᱫᱟ᱾ ᱢᱮᱱᱠᱷᱟᱱ ᱫᱤᱠᱩᱣᱟᱜ ᱡᱟᱦᱟᱸᱧ ᱧᱮᱞ ᱠᱮᱫ ᱛᱟᱠᱚᱣᱟ, ᱱᱩᱠᱩ ᱱᱤᱭᱟᱹ ᱫᱷᱟᱣᱟᱜ ᱡᱟᱦᱟᱸ ᱠᱚ ᱯᱨᱮᱥ, ᱱᱩᱠᱩ ᱫᱚ ᱠᱤᱪᱷᱩ ᱚᱱᱚᱞᱤᱭᱟᱹ ᱢᱮᱱᱟᱜ ᱠᱚᱣᱟ ᱱᱚᱰᱮ, ᱠᱤᱪᱷᱩ ᱫᱚ ᱵᱟᱝ, ᱱᱩᱠᱩ ᱡᱟᱦᱟᱸᱭ ᱠᱚ ᱧᱩᱛᱩᱢᱤᱧ ᱞᱟᱹᱭ ᱠᱮᱫᱟ, ᱚᱱᱟ ᱪᱷᱟᱲᱟ ᱟᱨᱚ ᱵᱟᱦᱨᱮ ᱨᱮᱱ ᱢᱮᱱᱟᱜ ᱠᱚᱣᱟ᱾ ᱟᱨ ᱠᱤᱪᱷᱩ ᱮᱰᱤᱴᱟᱨ ᱢᱮᱱᱟᱜ ᱠᱚᱣᱟ, ᱡᱟᱦᱟᱸᱭ ᱠᱚ ᱯᱚᱛᱨᱚ ᱯᱚᱛᱨᱤᱠᱟ ᱠᱚ ᱪᱟᱞᱟᱣᱟ᱾ ᱱᱩᱠᱩ ᱫᱚᱠᱚ ᱪᱤᱠᱟᱹᱣ ᱠᱟᱫᱟ, ᱱᱳ ᱞᱚᱥ ᱱᱳ ᱯᱨᱚᱯᱷᱤᱴ ᱛᱮ ᱢᱤᱫᱴᱟᱝ ᱯᱨᱮᱥ ᱠᱚ ᱠᱷᱩᱞᱟᱹᱣ ᱠᱟᱫᱟ᱾ ᱚᱱᱟ ᱯᱨᱮᱥ ᱨᱮᱫᱚ ᱢᱤᱱᱤᱢᱟᱢ ᱢᱤᱫᱴᱟᱝ ᱯᱨᱚᱯᱷᱤᱴ ᱠᱚ ᱫᱚᱦᱚᱭᱟ, ᱡᱟᱦᱟᱸ ᱯᱨᱚᱯᱷᱤᱴ ᱫᱚ ᱡᱮᱢᱚᱱ ᱥᱟᱵ ᱠᱟᱜ ᱢᱮ ᱠᱳᱞᱠᱟᱛᱟ ᱪᱟᱞᱟᱜ ᱦᱩᱭᱩᱜᱼᱟ, ᱦᱤᱡᱩᱜ ᱦᱩᱭᱩᱜᱼᱟ, ᱡᱟᱦᱟᱸᱭ ᱢᱤᱫ ᱦᱚᱲ ᱪᱷᱚᱵᱤ ᱟᱸᱠᱟᱣ ᱦᱚᱪᱚᱭ ᱦᱩᱭᱩᱜᱼᱟ, ᱢᱟᱱᱮ ᱠᱟᱵᱷᱟᱨ ᱯᱮᱡᱽ, ᱟᱹᱰᱤ ᱱᱚᱢᱤᱱᱟᱞ ᱠᱷᱚᱨᱚᱪ ᱛᱮ ᱱᱩᱠᱩ ᱠᱚ ᱠᱚᱨᱟᱣᱟ᱾ ᱟᱨ ᱚᱱᱟ ᱠᱚᱨᱟᱣ ᱠᱟᱛᱮ ᱠᱚ ᱪᱤᱠᱟᱹᱭᱟ, ᱱᱩᱠᱩᱣᱟᱜ ᱥᱟᱶᱦᱮᱫ ᱠᱚ ᱦᱟᱨᱟ ᱵᱩᱨᱩᱭᱟ᱾ ᱫᱚᱥᱟᱨ ᱦᱩᱭᱩᱜ ᱠᱟᱱᱟ, ᱱᱩᱠᱩ ᱫᱚᱠᱚ ᱯᱷᱟᱭᱤᱴᱟ, ᱢᱟᱱᱮ ᱠᱚ ᱞᱟᱹᱲᱦᱟᱹᱭᱟ᱾ ᱪᱮᱫ ᱞᱮᱠᱟ? ᱡᱮ ᱠᱳᱞᱠᱟᱛᱟ ᱵᱩᱠ ᱯᱷᱮᱭᱟᱨ ᱦᱩᱭᱩᱜ ᱠᱟᱱᱟ, ᱢᱟᱱᱮ ᱟᱞᱮ ᱱᱩᱠᱩ ᱱᱩᱠᱩ ᱚᱱᱚᱞᱤᱭᱟᱹ ᱠᱚᱣᱟᱜ ᱵᱳᱭ ᱫᱚᱦᱚ ᱦᱩᱭᱩᱜᱼᱟ, ᱱᱩᱠᱩ ᱱᱩᱠᱩ ᱚᱱᱚᱞᱤᱭᱟᱹ ᱠᱚᱣᱟᱜ ᱵᱳᱭ ᱩᱰᱷᱟᱹᱣ ᱦᱩᱭᱩᱜᱼᱟ᱾ ᱱᱚᱜᱼᱚᱭ ᱡᱮ ᱢᱤᱫᱴᱟᱝ ᱱᱟᱯᱟᱭ ᱩᱱᱠᱩᱣᱟᱜ ᱢᱟᱱᱮ ᱵᱮᱵᱚᱥᱛᱷᱟ ᱥᱮ ᱯᱚᱨᱤᱵᱮᱥ, ᱱᱚᱜᱼᱚ ᱱᱚᱝᱠᱟᱱᱟᱜ ᱵᱮᱵᱚᱥᱛᱷᱟ ᱥᱮ ᱯᱚᱨᱤᱵᱮᱥ ᱨᱮ ᱟᱵᱚ ᱵᱚᱱ ᱵᱚᱞᱚ ᱫᱟᱲᱮᱭᱟᱜ ᱢᱟ᱾ ᱟᱵᱚᱣᱟᱜ ᱫᱚ ᱠᱤᱱᱛᱩ ᱱᱤᱛ ᱦᱚᱸ ᱵᱟᱨᱭᱟ ᱠᱟᱛᱷᱟᱧ ᱞᱟᱹᱭ ᱜᱮᱭᱟ ᱰᱮᱞᱤ ᱜᱮ, ᱟᱹᱰᱤ ᱫᱤᱱ ᱠᱷᱚᱱ ᱞᱟᱹᱭ ᱟᱹᱜᱩᱭᱮᱫᱟ᱾ ᱯᱟᱨᱥᱚᱱᱟᱞ ᱠᱳᱱᱳ ᱯᱨᱮᱥ ᱵᱟᱹᱱᱩᱜ ᱛᱟᱵᱚᱱᱟ, ᱯᱟᱨᱥᱚᱱᱟᱞ ᱠᱳᱱᱳ ᱵᱩᱠ ᱥᱮᱞᱟᱨ ᱵᱟᱹᱱᱩᱜ ᱠᱚᱛᱟᱵᱚᱱᱟ, ᱟᱨ ᱟᱵᱚᱣᱟᱜ ᱫᱚ ᱯᱮᱥᱟᱜᱚᱛᱚ ᱚᱱᱚᱞᱤᱭᱟᱹ ᱵᱟᱹᱱᱩᱜ ᱵᱚᱱᱟ, ᱡᱮ ᱩᱱᱤ ᱫᱚ ᱡᱚᱢᱟᱭ ᱧᱩᱭᱟᱭ ᱟᱨᱮ ᱚᱞᱟ᱾ ᱡᱮᱢᱚᱱ ᱢᱚᱱᱤ ᱥᱚᱝᱠᱚᱨᱟᱜ ᱠᱟᱛᱷᱟᱧ ᱞᱟᱹᱭᱫᱟ᱾ ᱢᱚᱱᱤ ᱥᱚᱝᱠᱚᱨ ᱫᱚᱭ ᱪᱤᱠᱟᱹᱭᱟ, ᱢᱤᱫᱴᱟᱝ ᱱᱚᱵᱮᱞᱮ ᱚᱞ ᱠᱮᱫᱟ, ᱩᱱᱤ ᱠᱚ ᱢᱮᱛᱟ ᱫᱮᱭᱟ ᱡᱮ ᱟᱢ ᱱᱚᱣᱟ ᱱᱚᱵᱮᱞ ᱞᱟᱹᱜᱤᱫ ᱛᱮ ᱚᱣᱟᱱ ᱴᱟᱭᱤᱢ ᱦᱚᱭᱛᱳ 50,000 ᱴᱟᱠᱟ ᱞᱮ ᱮᱢᱟ ᱢᱮᱭᱟ, ᱟᱨ ᱤᱭᱟᱨ ᱯᱚᱨᱮ ᱡᱟᱦᱟᱸ ᱞᱮᱠᱟ ᱟᱹᱠᱷᱨᱤᱧᱚᱜᱼᱟ ᱚᱱᱟ ᱦᱤᱥᱟᱹᱵ ᱛᱮ ᱟᱢ ᱯᱚᱭᱥᱟ ᱞᱮ ᱮᱢ ᱤᱫᱤᱭᱟᱢᱟ᱾ ᱟᱫᱚ ᱚᱱᱟ ᱦᱚᱸ ᱢᱤᱫᱴᱟᱝ ᱟᱹᱥᱩᱞᱚᱜ ᱨᱮᱱᱟᱜ, ᱚᱱᱚᱞᱤᱭᱟᱹ ᱠᱚ ᱟᱹᱥᱩᱞᱚᱜ ᱨᱮᱱᱟᱜ ᱢᱤᱫᱴᱟᱝ ᱱᱟᱯᱟᱭ ᱦᱚᱨ ᱦᱚᱨᱟ ᱠᱟᱱᱟ᱾ ᱱᱚᱣᱟ ᱠᱚ ᱞᱮᱵᱮᱞ ᱨᱮᱱᱟᱜ ᱡᱮᱢᱚᱱ ᱥᱯᱤᱪ ᱦᱩᱭᱩᱜ ᱢᱟ, ᱤᱧ ᱫᱚ ᱱᱚᱣᱟ ᱫᱤᱥ ᱦᱩᱫᱤᱥ ᱠᱟᱛᱮ ᱜᱮ ᱱᱩᱠᱩ ᱪᱷᱟᱹᱛᱤᱠ ᱥᱮ ᱫᱤᱠᱩ ᱫᱚ ᱮᱱᱦᱤᱞᱳᱜ ᱫᱚ ᱱᱮᱣᱛᱟ ᱵᱟᱨᱛᱮ ᱫᱚ ᱦᱩᱭ ᱠᱟᱱᱟ᱾ ᱢᱟᱱᱮ ᱢᱮᱱᱮᱫ ᱩᱱᱠᱩ ᱫᱚ ᱟᱵᱚᱣᱟᱜ ᱥᱟᱶᱦᱮᱫ ᱥᱟᱶ ᱛᱮᱫᱚ ᱡᱚᱯᱲᱟᱣ ᱫᱚ ᱵᱟᱹᱱᱩᱜ ᱠᱚᱣᱟ᱾ ᱚᱱᱟ ᱠᱚ ᱡᱟᱦᱟᱸ ᱞᱮᱠᱟ ᱵᱟᱝ, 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 ᱚᱱᱟ ᱫᱚ ᱵᱟᱝ, ᱚᱱᱟ ᱫᱚ ᱵᱟᱝ, ᱢᱮᱱᱟᱜ ᱠᱚᱣᱟ᱾ ᱡᱮᱢᱚᱱ ᱢᱚᱱᱤ ᱥᱚᱝᱠᱚᱨ ᱫᱚ ᱡᱚᱛᱚ ᱥᱟᱱᱛᱟᱲᱟᱜ ᱵᱮᱯᱟᱨ ᱫᱚᱭ ᱵᱟᱲᱟᱭᱟ, ᱚᱞ ᱵᱤᱞ ᱦᱚᱸᱭ ᱚᱞ ᱵᱤᱞ ᱠᱟᱜᱼᱟ᱾ ᱮᱠᱫᱚᱢ ᱥᱟᱱᱛᱟᱲ ᱨᱚᱲ ᱦᱚᱸᱭ ᱨᱚᱲᱟ, ᱡᱮ ᱩᱱᱤᱧ ᱨᱚᱲ ᱮᱲᱮᱭᱟ ᱱᱚᱝᱠᱟ ᱫᱚ ᱵᱟᱝ ᱜᱟᱱᱚᱜᱼᱟ᱾ ᱫᱚᱥᱟᱨ ᱠᱟᱛᱷᱟ ᱦᱩᱭᱩᱜ ᱠᱟᱱᱟ, ᱟᱵᱚᱣᱟᱜ ᱜᱨᱟᱢ ᱡᱤᱵᱚᱱ ᱠᱷᱚᱱᱟᱜ ᱥᱚᱦᱚᱨ ᱡᱤᱵᱚᱱ, ᱱᱚᱣᱟ ᱵᱟᱠᱷᱨᱟ ᱛᱮᱦᱚᱸ ᱚᱞ ᱵᱤᱞ ᱢᱮᱱᱟᱜ ᱛᱟᱭᱟ᱾ ᱤᱵᱷᱤᱱ ᱟᱵᱚᱣᱟᱜ ᱩᱭᱦᱟᱹᱨ ᱵᱷᱟᱵᱽᱱᱟ, ᱫᱤᱥ ᱦᱩᱫᱤᱥ, ᱱᱚᱣᱟ ᱵᱟᱠᱷᱨᱟ ᱛᱮᱦᱚᱸ ᱩᱱᱤᱭᱟᱜ ᱢᱤᱫᱴᱮᱱ ᱱᱚᱵᱮᱞ ᱢᱮᱱᱟᱜ ᱛᱟᱭᱟ᱾ ᱮᱱᱦᱤᱞᱳᱜ ᱜᱮ ᱞᱟᱹᱭ ᱤᱫᱤ ᱛᱮ, ᱱᱚᱵᱮᱞ ᱧᱩᱛᱩᱢ ᱵᱟᱹᱧ ᱫᱤᱥᱟᱹᱭᱮᱫᱟ᱾ ᱛᱚ ᱩᱱᱠᱩ ᱫᱚ ᱮᱠᱷᱮᱱ ᱟᱠᱚ ᱢᱚᱛᱚ ᱞᱟᱹᱜᱤᱫ ᱫᱚ ᱵᱟᱠᱚ ᱪᱤᱱᱛᱟᱹᱭᱟ, ᱥᱟᱢᱚᱜᱽᱨᱤᱠ ᱢᱟᱹᱱᱢᱤ ᱡᱟᱹᱛᱤ ᱥᱮ ᱢᱟᱱᱚᱵ ᱡᱟᱹᱛᱤ ᱞᱟᱹᱜᱤᱫ ᱠᱚ ᱪᱤᱱᱛᱟᱹᱭᱟ ᱟᱨ ᱠᱚ ᱚᱞ ᱵᱤᱞᱟ᱾ ᱡᱮᱢᱚᱱ ᱨᱟᱡᱤᱵ ᱜᱷᱟᱴᱤ, ᱩᱱᱤ ᱤᱧᱟᱹᱜ ᱡᱮᱢᱚᱱ ᱦᱤᱱᱫᱤ ᱛᱮ ᱥᱮ ᱤᱝᱞᱤᱥ ᱛᱮ ᱡᱩᱫᱤ ᱡᱟᱦᱟᱱᱟᱜ ᱚᱞ ᱩᱰᱩᱠᱚᱜᱼᱟ, ᱡᱮᱢᱚᱱ ᱵᱤᱥᱮᱥ ᱠᱚᱨᱮ ᱜᱩᱡᱽᱨᱟᱴ ᱠᱷᱚᱱ, ᱩᱱ ᱥᱚᱢᱚᱭ ᱨᱟᱡᱤᱵ ᱜᱷᱟᱴᱤ ᱪᱤᱠᱟᱹᱭᱟ, ᱱᱚᱣᱟᱭ ᱠᱚᱱᱵᱷᱟᱨᱴ ᱟᱹᱫᱤᱧ ᱜᱮ ᱟᱨ ᱚᱸᱰᱮ ᱩᱱᱤ ᱟᱡ ᱮ ᱵᱷᱮᱡᱟ ᱜᱚᱫ ᱠᱟᱜᱼᱟ᱾ ᱩᱱᱠᱩ ᱫᱚ ᱟᱵᱚ ᱥᱟᱶ ᱫᱚ ᱵᱟᱹᱱᱩᱜ ᱠᱚᱣᱟ, ᱟᱵᱚ ᱜᱮ ᱩᱱᱠᱩ ᱠᱚ ᱢᱤᱛᱟᱹᱧ ᱠᱟᱱᱟ ᱡᱮ ᱟᱯᱮ ᱟᱞᱮ ᱥᱟᱶ ᱴᱟᱪ ᱨᱮ ᱵᱟᱹᱱᱩᱜ ᱯᱮᱭᱟ ᱟᱨ ᱟᱞᱮ ᱦᱚᱸ ᱟᱯᱮ ᱥᱟᱶ ᱴᱟᱪ ᱨᱮ ᱵᱟᱹᱱᱩᱜ ᱞᱮᱭᱟ᱾ ᱱᱚᱜᱼᱚᱭ ᱡᱮ ᱢᱤᱫᱴᱟᱝ ᱥᱚᱢᱚᱫᱩᱨᱚᱛᱛᱚ ᱵᱚᱡᱟᱭ ᱪᱟᱞᱟᱜ ᱠᱟᱱ ᱛᱟᱦᱮᱸᱫ, ᱱᱚᱣᱟ ᱵᱚᱡᱟᱭ ᱥᱚᱢᱚᱫᱩᱨᱚᱛᱛᱚ ᱤᱧ ᱵᱟᱹᱧ ᱠᱷᱚᱡᱚᱜ ᱠᱟᱱᱟ ᱡᱮ ᱥᱚᱢᱚᱫᱩᱨᱚᱛᱛᱚ ᱵᱚᱡᱟᱭ ᱛᱟᱦᱮᱱ ᱢᱟᱭ᱾ ᱴᱷᱤᱠ, ᱴᱷᱤᱠ᱾ ᱜᱚᱢᱠᱮ, ᱱᱚᱜᱼᱚᱭ ᱦᱟᱸᱜ ᱚᱞ ᱵᱤᱞ, ᱢᱤᱫᱴᱮᱱ ᱚᱱᱚᱞᱤᱭᱟᱹ ᱜᱟᱶᱛᱟ ᱫᱚ ᱦᱟᱸᱜ ᱠᱚ ᱢᱮᱱᱮᱫ ᱛᱟᱵᱚᱱᱟ ᱡᱮ ᱪᱤᱠᱤᱛᱮ ᱚᱞ ᱵᱤᱞ ᱨᱮᱱᱟᱜ ᱠᱟᱛᱷᱟ᱾ ᱟᱯᱮ ᱫᱚ ᱛᱟᱦᱞᱮ ᱚᱠᱟ ᱚᱞ ᱪᱤᱠᱤ ᱛᱮ, ᱡᱟᱦᱟᱸ ᱫᱚ ᱚᱞ ᱪᱤᱠᱤ ᱥᱠᱨᱤᱯᱴ ᱛᱮ, ᱪᱤᱠᱤ ᱢᱟᱱᱮ ᱚᱞ ᱪᱤᱠᱤ ᱥᱠᱨᱤᱯᱴ ᱛᱮ, ᱟᱯᱮ ᱫᱚ ᱚᱠᱟ ᱠᱚ ᱥᱠᱨᱤᱯᱴ ᱯᱮ ᱵᱮᱵᱚᱦᱟᱨᱮᱫ ᱛᱟᱵᱚᱱᱟ ᱱᱚᱣᱟ ᱚᱱᱚᱞᱤᱭᱟᱹ ᱜᱟᱶᱛᱟ ᱨᱮ ᱠᱷᱚᱱ ᱫᱚ? ᱢᱤᱫᱴᱮᱡ ᱠᱟᱛᱷᱟᱧ ᱞᱟᱹᱭᱟ, ᱚᱞ ᱵᱤᱞ ᱫᱚ ᱚᱱᱚᱞᱤᱭᱟᱹ ᱫᱚ ᱚᱱᱟ ᱫᱚ ᱟᱭᱟᱜ ᱵᱟᱠ ᱥᱟᱫᱷᱤᱱᱚᱛᱟ ᱠᱟᱱᱟ᱾ ᱚᱞ ᱫᱚ ᱵᱟᱢ ᱢᱟᱱᱟ ᱫᱟᱲᱮᱭᱟᱭᱟ ᱡᱮ ᱱᱚᱣᱟ ᱪᱤᱠᱤ ᱛᱮᱫᱚ ᱟᱞᱚᱢ ᱚᱞᱟ᱾ ᱪᱮᱫᱟᱜ ᱱᱚ ᱚᱱᱚᱞᱤᱭᱟᱹ ᱫᱚ ᱡᱚᱱᱢᱚ ᱠᱷᱚᱱ ᱚᱱᱚᱞᱤᱭᱟᱹ ᱦᱩᱭᱩᱜ ᱦᱟᱹᱵᱤᱡ ᱡᱟᱦᱟᱸ ᱞᱮᱠᱟ ᱠᱟᱞᱪᱟᱨ ᱨᱮᱭ ᱦᱟᱨᱟ ᱟᱠᱟᱱᱟ, ᱡᱟᱦᱟᱸ ᱚᱞ ᱵᱤᱞ ᱛᱮᱭ ᱚᱞ ᱟᱹᱜᱩ ᱟᱠᱟᱫ, ᱚᱞ ᱯᱟᱲᱦᱟᱣ ᱟᱠᱟᱱᱟᱭ, ᱩᱱᱤ ᱫᱚ ᱚᱱᱟ ᱥᱠᱨᱤᱯᱴ ᱥᱮ ᱚᱱᱟ ᱵᱷᱟᱥᱟ ᱛᱮ ᱚᱞ ᱜᱮ ᱤᱧ ᱫᱩᱧ ᱢᱚᱱᱮᱭᱟ ᱥᱚᱞᱦᱮ ᱛᱟᱭᱟ᱾ ᱢᱤᱫᱴᱟᱝ ᱚᱱᱚᱞᱤᱭᱟᱹ ᱡᱚᱱᱢᱚ ᱠᱷᱚᱱᱟᱜ 30 ᱵᱚᱪᱷᱚᱨ ᱦᱟᱹᱵᱤᱡ ᱩᱱᱤ ᱵᱟᱝᱞᱟ ᱥᱮ ᱤᱝᱞᱤᱥ ᱥᱮ ᱦᱤᱱᱫᱤ ᱛᱮ ᱚᱞ ᱯᱟᱲᱦᱟᱣ ᱟᱠᱟᱱᱟ ᱥᱮ ᱚᱞᱚᱜ ᱟᱠᱟᱱᱟᱭ᱾ ᱮᱨᱯᱚᱨᱮ ᱩᱱᱤ 30 ᱵᱚᱪᱷᱚᱨ ᱯᱚᱨᱮ ᱢᱮᱛᱟᱭᱟ, "ᱟᱢ ᱫᱚ ᱚᱞ ᱪᱤᱠᱤ ᱪᱷᱟᱲᱟ ᱟᱞᱚᱢ ᱚᱞᱟ", ᱱᱚᱣᱟ ᱫᱚ ᱤᱧ ᱫᱩᱧ ᱢᱚᱱᱮᱭᱟ ᱜᱟᱶᱛᱟᱣᱟᱜ ᱫᱚ ᱢᱟᱱᱮ ᱠᱟᱹᱢᱤ ᱦᱚᱨᱟ ᱫᱚ ᱵᱟᱝ ᱠᱟᱱ ᱛᱟᱭᱟ᱾ ᱜᱟᱶᱛᱟ ᱫᱚ ᱱᱚᱣᱟᱭ ᱠᱟᱹᱢᱤᱭᱟ, ᱚᱞ ᱵᱤᱞ ᱠᱚ ᱛᱚᱨᱟᱣ ᱨᱟᱠᱟᱵ ᱞᱟᱹᱜᱤᱫ ᱛᱮ, ᱚᱞ ᱵᱤᱞ ᱠᱚ ᱞᱟᱦᱟ ᱥᱮᱫ ᱥᱮᱱᱚᱜ ᱞᱟᱹᱜᱤᱫ ᱛᱮ ᱡᱟᱦᱟᱸ ᱠᱚ ᱠᱟᱹᱢᱤ ᱫᱚᱨᱠᱟᱨ ᱚᱱᱟᱭ ᱠᱟᱹᱢᱤᱭᱟ᱾ ᱵᱮᱨᱤᱠᱮᱰ ᱫᱚ ᱛᱟᱦᱮᱸ ᱩᱪᱤᱛ ᱵᱟᱝ ᱠᱟᱱᱟ᱾ ᱦᱮᱸ, ᱯᱩᱨᱚᱥᱠᱟᱨ ᱧᱟᱢ ᱞᱟᱹᱜᱤᱫ ᱱᱚᱣᱟ ᱵᱮᱨᱤᱠᱮᱰ ᱦᱩᱭ ᱫᱟᱲᱮᱭᱟᱜᱼᱟ ᱡᱮ ᱟᱢ ᱚᱞᱪᱤᱠᱤ ᱪᱷᱟᱲᱟ ᱱᱚᱰᱮ ᱯᱩᱛᱷᱤ ᱵᱟᱝ ᱵᱟᱪᱷᱟᱜᱼᱟ, ᱱᱚᱣᱟ ᱫᱚ ᱦᱩᱭ ᱫᱟᱲᱮᱭᱟᱜᱼᱟ᱾ ᱢᱮᱱᱠᱷᱟᱱ ᱚᱱᱚᱞᱤᱭᱟᱹ ᱡᱩᱫᱤᱢ ᱵᱮᱨᱤᱠᱮᱰ ᱮᱭᱟ, ᱡᱟᱦᱟᱸᱭ ᱵᱮᱨᱤᱠᱮᱰᱚᱜ ᱠᱟᱱᱟᱭ, ᱡᱟᱦᱟᱸᱭ ᱦᱚᱲᱮ ᱢᱮᱢᱮᱱ ᱠᱟᱱᱟ ᱱᱚᱣᱟ ᱠᱟᱛᱷᱟ, ᱟᱭᱟᱜ ᱱᱚᱣᱟ ᱡᱟᱹᱛᱤ, ᱱᱚᱣᱟ ᱥᱚᱢᱟᱡᱽ, ᱱᱚᱣᱟ ᱫᱷᱚᱨᱚᱢ ᱞᱟᱹᱜᱤᱫ ᱪᱮᱫ ᱮᱱᱮᱢ ᱢᱮᱱᱟᱜ ᱛᱟᱭᱟ? ᱚᱱᱚᱞᱤᱭᱟᱹ ᱵᱟᱫᱷᱟᱣᱮ, ᱢᱟᱱᱮ ᱢᱟᱱᱟᱭᱮ, ᱥᱮ ᱱᱚᱣᱟ ᱡᱟᱹᱛᱤ ᱛᱚᱨᱟᱣ ᱨᱟᱠᱟᱵᱮ, ᱱᱚᱣᱟ ᱵᱤᱪᱟᱹᱨ ᱟᱪᱟᱨ ᱦᱩᱭ ᱟᱵᱚᱱᱟ᱾ ᱢᱮᱱᱠᱷᱟᱱ ᱜᱚᱢᱠᱮ, ᱤᱧ ᱵᱟᱝᱞᱟ ᱛᱤᱧ ᱯᱟᱲᱦᱟᱣ ᱟᱹᱜᱩ ᱟᱠᱟᱫᱼᱟ᱾ ᱮᱠᱟᱞ, ᱮᱠᱟᱞ, ᱮᱠᱟᱞ᱾ ᱵᱟᱝᱞᱟ ᱛᱮ ᱯᱟᱲᱦᱟᱣ ᱟᱹᱜᱩ ᱠᱟᱛᱮ ᱱᱤᱛᱚᱜ ᱡᱩᱫᱤᱢ ᱢᱤᱛᱟᱹᱧᱟ, "ᱟᱢ ᱫᱚ ᱚᱞ ᱪᱤᱠᱤ ᱛᱮ ᱚᱞ ᱢᱮ", ᱤᱧ ᱢᱟ ᱚᱞ ᱪᱤᱠᱤ ᱵᱟᱹᱧ ᱵᱟᱲᱟᱭᱟ, ᱛᱟᱦᱞᱮ ᱡᱟᱦᱟᱸ ᱞᱮᱠᱟ ᱠᱟᱛᱮ ᱜᱮ ᱩᱛᱷᱟᱹᱣ ᱠᱟᱛᱷᱟᱣ ᱠᱟᱛᱮ ᱚᱞ ᱪᱤᱠᱤᱧ ᱚᱞ ᱠᱮᱫᱟ, ᱚᱠᱟᱨᱮᱧ ᱪᱷᱟᱯᱟᱭᱟ? ᱪᱷᱟᱯᱟ ᱞᱟᱹᱜᱤᱫ ᱟᱨᱚ ᱫᱟᱹᱲ ᱵᱟᱲᱟᱭ ᱢᱮ᱾ ᱱᱚᱝᱠᱟᱱᱟᱜ ᱟᱭᱢᱟ ᱵᱮᱨᱤᱠᱮᱰ ᱢᱮᱱᱟᱜᱼᱟ ᱱᱤᱛ ᱦᱟᱹᱵᱤᱡ ᱛᱮ, ᱵᱟᱫᱷᱚᱠ ᱡᱟᱦᱟᱸ ᱠᱚ ᱢᱮᱛᱟᱜᱼᱟ᱾ ᱟᱫᱚ ᱤᱧᱟᱹᱜ ᱢᱚᱱᱮ ᱫᱚᱭ ᱢᱮᱱᱟ, ᱚᱞᱪᱤᱠᱤ ᱫᱚ ᱦᱩᱭ ᱦᱚᱪᱚ, ᱤᱧᱟᱹᱜ ᱫᱚ ᱱᱚᱣᱟ ᱨᱮᱫᱚ ᱵᱤᱨᱳᱫᱷ ᱫᱚ ᱵᱟᱹᱱᱩᱜᱼᱟ᱾ ᱤᱧ ᱫᱚ ᱱᱚᱣᱟᱧ ᱢᱮᱱᱟ, ᱚᱱᱚᱞᱤᱭᱟᱹ ᱫᱚ ᱟᱭᱟᱜ ᱵᱟᱠ ᱥᱟᱫᱷᱤᱱᱚᱛᱟ ᱦᱚᱸ ᱮᱢᱟᱭ ᱢᱮ᱾ ᱟᱢᱮᱢ ᱵᱟᱹᱲᱤᱡ ᱮᱫᱟ, ᱚᱱᱟ ᱤᱧᱟᱹᱜ ᱢᱮᱱ ᱨᱮᱱᱟᱜ ᱡᱩᱫᱤ ᱚᱫᱷᱤᱠᱟᱨ ᱵᱟᱝ ᱛᱟᱦᱮᱱᱟ, ᱟᱨ ᱟᱢᱮᱢ ᱵᱮᱥ ᱮᱫᱟ, ᱚᱱᱟ ᱢᱮᱱ ᱨᱮᱱᱟᱜ ᱡᱩᱫᱤ ᱚᱫᱷᱤᱠᱟᱨ ᱵᱟᱝ ᱛᱟᱦᱮᱱᱟ, ᱛᱟᱦᱞᱮ ᱤᱧ ᱫᱚ ᱚᱱᱚᱞᱤᱭᱟᱹ ᱫᱚ ᱵᱟᱹᱧ ᱦᱩᱭ ᱫᱟᱲᱮᱭᱟᱜᱼᱟ᱾ ᱚᱱᱚᱞᱤᱭᱟᱹ ᱠᱚᱫᱚ ᱠᱷᱩᱞᱟ ᱡᱚᱜᱚᱛ ᱨᱮᱠᱚ ᱠᱷᱮᱞᱟ, ᱠᱷᱩᱞᱟᱹ ᱢᱮᱞᱟ ᱠᱚ ᱞᱟᱹᱭᱟ, ᱠᱷᱩᱞᱟᱹ ᱢᱮᱞᱟ ᱠᱚ ᱨᱚᱲ ᱞᱟᱸᱫᱟᱭᱟ᱾ ᱚᱠᱚᱭ ᱠᱩᱥᱤ ᱦᱚᱪᱚᱭᱮ ᱞᱟᱹᱜᱤᱫ ᱟᱨ ᱯᱩᱨᱚᱥᱠᱟᱨ ᱧᱟᱢ ᱞᱟᱹᱜᱤᱫ ᱛᱮᱫᱚ ᱚᱱᱚᱞᱤᱭᱟᱹ ᱠᱚᱫᱚ ᱵᱟᱠᱚ᱾ ᱜᱚᱢᱠᱮ, ᱱᱚᱣᱟ 24-25 ᱛᱟᱹᱨᱤᱠᱷ ᱨᱮ ᱡᱟᱦᱟᱸ ᱥᱨᱤᱡᱚᱱᱤ ᱦᱚᱞ ᱨᱮ ᱫᱩᱨᱜᱟᱯᱩᱨ ᱨᱮ ᱦᱩᱭᱩᱜ ᱠᱟᱱᱟ, ᱱᱚᱣᱟ ᱤᱫᱤ ᱠᱟᱛᱮ ᱦᱟᱸᱜ ᱞᱟᱝ ᱜᱟᱞᱢᱟᱨᱟᱣᱟ ᱟᱨ ᱜᱟᱞᱢᱟᱨᱟᱣ ᱢᱩᱪᱟᱹᱫ ᱥᱮᱫ ᱞᱟᱝ ᱤᱫᱤᱭᱟ᱾ ᱱᱚᱣᱟ ᱫᱚ ᱦᱩᱭᱩᱜ ᱠᱟᱱᱟ ᱡᱮ ᱚᱠᱟ ᱞᱮᱠᱟ ᱟᱯᱮ ᱯᱮ ᱡᱚᱴᱟᱜ ᱠᱟᱱᱟ ᱥᱮ ᱚᱸᱰᱮ ᱯᱮ ᱜᱟᱫᱮᱞᱚᱜ ᱠᱟᱱ ᱛᱟᱯᱮᱱᱟ, ᱮᱠᱷᱮᱱ ᱚᱱᱚᱞᱤᱭᱟᱹ ᱠᱚᱜᱮ ᱥᱮ ᱥᱟᱫᱷᱟᱨᱚᱱ ᱦᱚᱲ ᱠᱚ ᱡᱟᱦᱟᱸᱭ ᱟᱸᱡᱚᱢᱤᱭᱟᱹ ᱠᱚ, ᱱᱚᱝᱠᱟᱱ ᱦᱚᱲ ᱦᱚᱸᱠᱚ ᱪᱟᱞᱟᱣ ᱫᱟᱲᱮᱭᱟᱜᱼᱟ? ᱱᱚᱰᱮ ᱵᱟᱨᱭᱟ ᱵᱤᱥᱚᱭ ᱫᱚᱦᱚ ᱦᱩᱭ ᱠᱟᱱᱟ᱾ ᱢᱤᱫᱴᱮᱡ ᱵᱤᱥᱚᱭ ᱦᱩᱭᱩᱜ ᱠᱟᱱᱟ, ᱚᱱᱚᱞᱤᱭᱟᱹ ᱢᱟᱠᱚ ᱛᱟᱦᱮᱱ ᱜᱮ, ᱡᱟᱦᱟᱸ ᱛᱤᱱᱟᱹᱜ ᱚᱱᱚᱞᱤᱭᱟᱹ ᱠᱚ ᱥᱮᱴᱮᱨᱚᱜ, ᱚᱱᱟ ᱢᱟ ᱥᱮᱴᱮᱨ ᱞᱮᱱᱠᱷᱟᱱ ᱵᱷᱟᱹᱜᱤ᱾ ᱫᱚᱥᱟᱨ ᱠᱟᱛᱷᱟ ᱦᱩᱭᱩᱜ ᱠᱟᱱᱟ, ᱚᱱᱚᱞᱤᱭᱟᱹ ᱫᱚ ᱚᱠᱚᱭ ᱞᱟᱹᱜᱤᱫ ᱚᱞ ᱫᱟ? ᱤᱧ ᱢᱤᱫᱴᱟᱝ ᱠᱚᱵᱤᱛᱟᱧ ᱚᱞ ᱠᱮᱫᱟ, ᱠᱚᱵᱤᱛᱟ ᱨᱮᱱᱟᱜ ᱫᱩᱠ ᱥᱩᱠ ᱡᱟᱦᱟᱸ ᱜᱮᱧ ᱚᱞ ᱠᱮᱫ, ᱚᱠᱚᱭ ᱞᱟᱹᱜᱤᱫ ᱚᱞ ᱫᱟ? ᱤᱧ ᱥᱮ ᱤᱧᱟᱹᱜ ᱜᱷᱟᱨᱚᱸᱡᱽ ᱞᱟᱹᱜᱤᱫ ᱢᱚᱛᱚ ᱫᱚ ᱵᱟᱝ ᱠᱟᱱᱟ, ᱱᱚᱣᱟ ᱫᱚ ᱴᱳᱴᱟᱞ ᱡᱟᱹᱛᱤ ᱞᱟᱹᱜᱤᱫ᱾ ᱚᱱᱚᱞᱤᱭᱟᱹ ᱠᱚᱫᱚ ᱤᱧ ᱫᱩᱧ ᱢᱚᱱᱮᱭᱟ, ᱱᱚᱣᱟ ᱡᱟᱹᱛᱤ ᱨᱮᱧ ᱡᱚᱱᱢᱚ ᱟᱠᱟᱱᱟ, ᱱᱚᱣᱟ ᱥᱚᱢᱟᱡᱽ ᱨᱮᱧ ᱦᱟᱨᱟ ᱵᱩᱨᱩ ᱟᱠᱟᱱᱟ, ᱱᱚᱣᱟ ᱫᱷᱚᱨᱚᱢ ᱱᱮᱢᱟᱪᱟᱨ ᱢᱟᱱᱟᱣ ᱠᱟᱛᱮᱧ ᱦᱟᱨᱟ ᱵᱩᱨᱩ ᱟᱠᱟᱱᱟ᱾ ᱛᱚ ᱱᱚᱣᱟ ᱡᱟᱹᱛᱤ, ᱱᱚᱣᱟ ᱥᱚᱢᱟᱡᱽ, ᱱᱚᱣᱟ ᱫᱷᱚᱨᱚᱢ ᱨᱤᱴᱟᱨᱱ ᱮᱢᱟᱭ ᱦᱩᱭᱩᱜ ᱛᱤᱧᱟᱹ᱾ ᱪᱮᱫ ᱨᱤᱴᱟᱨᱱ ᱤᱧ ᱮᱢᱟᱭᱟ? ᱪᱟᱹᱠᱨᱤ ᱠᱟᱹᱫᱟᱹᱧ, ᱴᱟᱠᱟᱧ ᱨᱳᱡᱽᱜᱟᱨ ᱠᱟᱫᱟ, ᱤᱧ ᱢᱟ ᱥᱚᱢᱟᱡᱽ ᱢᱟ ᱵᱟᱹᱧ ᱨᱤᱴᱟᱨᱱ ᱟᱠᱟᱫ ᱠᱚᱣᱟ᱾ ᱛᱟᱦᱞᱮ ᱚᱞ ᱵᱤᱞ ᱠᱟᱛᱮ ᱠᱤᱪᱷᱩᱧ ᱨᱤᱴᱟᱨᱱ ᱦᱚᱴᱚ ᱫᱟᱲᱮᱭᱟᱠᱚ ᱢᱟ, ᱱᱚᱣᱟ ᱩᱭᱦᱟᱹᱨ ᱠᱟᱛᱮ ᱜᱮ ᱱᱚᱰᱮ ᱫᱚ ᱠᱳᱱᱳ ᱵᱮᱨᱤᱠᱮᱰ ᱫᱚ ᱵᱟᱝ ᱫᱚᱦᱚ ᱦᱩᱭ ᱠᱟᱱᱟ᱾ ᱥᱟᱱᱟᱢ ᱦᱚᱲ ᱠᱚ ᱥᱮᱱ ᱫᱟᱲᱮᱭᱟᱜᱼᱟ, ᱟᱸᱡᱚᱢ ᱫᱟᱲᱮᱭᱟᱜᱼᱟ, ᱟᱨ ᱡᱟᱦᱟᱸ ᱛᱤᱱᱟᱹᱜ ᱩᱰᱩᱡ ᱟᱭ ᱩᱢᱟᱹᱱ ᱟᱠᱚ, ᱵᱩᱡᱷᱟᱹᱣ ᱟᱠᱚ, ᱩᱭᱦᱟᱹᱨ ᱵᱷᱟᱵᱽᱱᱟᱭᱟᱠᱚ, ᱟᱨ ᱵᱟᱨᱥᱤᱧ ᱨᱮᱱᱟᱜ ᱦᱮᱞᱢᱮᱞ ᱵᱚᱱ ᱥᱟᱹᱠᱷᱤ ᱥᱚᱵᱷᱟᱭᱟ ᱟᱨ ᱠᱚ ᱨᱩᱣᱟᱹᱲ ᱦᱤᱡᱩᱜᱼᱟ᱾ ᱮᱠᱟᱞ, ᱮᱠᱟᱞ᱾ ᱜᱚᱢᱠᱮ, ᱛᱟᱦᱞᱮ ᱢᱩᱪᱟᱹᱫ ᱨᱮ ᱚᱠᱟ ᱞᱮᱠᱟ ᱠᱟᱛᱮᱢ ᱱᱮᱣᱛᱟ ᱵᱟᱨᱛᱮ ᱠᱚᱣᱟ ᱱᱚᱣᱟ ᱫᱩᱨᱜᱟᱹᱯᱩᱨ ᱟᱰᱮ ᱯᱟᱥᱮ ᱨᱮᱱ ᱥᱮ ᱥᱟᱱᱟᱢ ᱜᱮ ᱯᱚᱥᱪᱤᱢ ᱵᱟᱝᱞᱟ, ᱵᱤᱦᱟᱨ, ᱩᱲᱤᱥᱥᱟ, ᱟᱥᱟᱢ, ᱡᱟᱦᱟᱸ ᱠᱚᱨᱮ ᱠᱷᱚᱱ ᱜᱮ ᱡᱟᱦᱟᱸᱭ ᱜᱮ ᱦᱤᱡᱩᱜ ᱥᱟᱱᱟ ᱠᱚᱣᱟ, ᱱᱩᱠᱩ ᱦᱚᱲ ᱟᱯᱮ ᱚᱠᱟ ᱞᱮᱠᱟ ᱯᱮ ᱱᱮᱣᱛᱟᱭᱮᱫ ᱠᱚᱣᱟ? ᱥᱮ ᱛᱤᱦᱤᱧᱟᱜ ᱵᱷᱤᱰᱤᱭᱳ ᱛᱟᱞᱟᱛᱮ, ᱱᱚᱣᱟ ᱟᱢᱟᱜ ᱢᱮᱱ ᱛᱟᱞᱟᱛᱮ ᱚᱠᱟ ᱞᱮᱠᱟᱢ ᱱᱮᱣᱛᱟ ᱠᱚᱣᱟ? ᱤᱧᱟᱹᱜ ᱢᱮᱱ ᱫᱚ ᱱᱚᱝᱠᱟ ᱠᱟᱱᱟ, ᱱᱚᱣᱟ ᱫᱚ, ᱱᱚᱣᱟ ᱡᱟᱦᱟᱸ ᱜᱟᱶᱛᱟ ᱨᱮᱡᱤᱥᱴᱨᱮᱥᱚᱱ ᱦᱩᱭ ᱠᱟᱱ ᱵᱷᱟᱨᱚᱛ ᱫᱤᱥᱚᱢ ᱨᱮᱱᱟᱜ ᱥᱚᱝᱵᱤᱫᱷᱟᱱ ᱞᱮᱠᱟ ᱠᱟᱛᱮ, ᱱᱚᱣᱟ ᱫᱚ ᱚᱞ ᱤᱱᱰᱤᱭᱟ ᱞᱮᱵᱮᱞ ᱨᱮᱱᱟᱜ ᱜᱟᱶᱛᱟ ᱠᱟᱱᱟ᱾ ᱛᱚ ᱤᱧ ᱫᱚ ᱥᱟᱱᱟᱢ ᱯᱚᱥᱪᱤᱢ ᱵᱟᱝᱞᱟ ᱫᱚ ᱵᱟᱝ, ᱥᱟᱱᱟᱢ ᱵᱷᱟᱨᱚᱛ ᱫᱤᱥᱚᱢ ᱨᱮᱱ ᱚᱱᱚᱞᱤᱭᱟᱹ ᱠᱚ, ᱟᱸᱡᱚᱢ ᱫᱮᱱ ᱠᱚ, ᱥᱮ ᱟᱵᱚ ᱥᱟᱶᱛᱟ ᱨᱮᱱ, ᱡᱟᱹᱛᱤ ᱨᱮᱱ ᱫᱚᱨᱚᱫᱤᱭᱟᱹ ᱠᱚ, ᱫᱩᱞᱟᱹᱲᱤᱭᱟᱹ ᱠᱚ, ᱥᱟᱶᱛᱟ ᱥᱩᱥᱟᱹᱨᱤᱭᱟᱹ ᱠᱚ, ᱥᱮ ᱱᱤᱝᱠᱟᱱ ᱥᱟᱫᱷᱟᱨᱚᱱ ᱦᱚᱲ ᱠᱚᱦᱚᱸ, ᱥᱟᱱᱟᱢ ᱠᱚᱜᱮ ᱱᱚᱣᱟ ᱜᱟᱶᱛᱟ ᱨᱮ ᱱᱮᱣᱛᱟ ᱵᱟᱨᱛᱮ ᱛᱟᱦᱮᱱ ᱠᱟᱱᱟ᱾ ᱡᱟᱦᱟᱸᱭ ᱠᱚ ᱚᱠᱛᱚ ᱵᱚᱱ ᱠᱩᱲᱟᱹᱣᱟ, ᱥᱮᱴᱮᱨᱚᱜᱼᱟ ᱵᱚᱱ ᱟᱨ ᱵᱟᱨᱥᱤᱧ ᱨᱮᱱᱟᱜ ᱦᱮᱞᱢᱮᱞ ᱵᱚᱱ ᱥᱟᱨ ᱥᱟᱹᱜᱩᱱᱟ, ᱥᱟᱹᱠᱷᱤ ᱥᱚᱵᱷᱟᱣᱟᱜᱼᱟ, ᱱᱚᱝᱠᱟ ᱤᱧᱟᱹᱜ ᱟᱥ ᱟᱨ ᱯᱟᱹᱛᱭᱟᱹᱣ ᱢᱮᱱᱟᱜ ᱛᱤᱧᱟᱹ᱾ ᱟᱨ ᱥᱟᱱᱟᱢ ᱠᱚᱜᱮᱧ ᱱᱮᱣᱛᱟᱭᱮᱫ ᱵᱚᱱᱟ᱾ ᱱᱚᱰᱮ ᱫᱚ ᱠᱳᱱᱳ ᱵᱮᱨᱤᱠᱮᱰ ᱵᱟᱹᱱᱩᱜᱼᱟ᱾ ᱱᱚᱰᱮ ᱫᱚ ᱩᱱᱟᱹᱜ ᱴᱟᱠᱟ ᱠᱷᱚᱨᱚᱪ, ᱥᱤᱨᱡᱚᱱᱤᱭᱟᱹ ᱞᱮᱠᱟᱱ ᱦᱚᱲ ᱨᱮ ᱯᱨᱚᱪᱩᱨ ᱴᱟᱠᱟ ᱨᱮᱱᱟᱜ ᱠᱷᱚᱨᱚᱪ ᱵᱮᱯᱟᱨ ᱢᱮᱱᱟᱜᱼᱟ᱾ ᱮᱱᱦᱚᱸ ᱟᱞᱮ ᱞᱮ ᱢᱮᱱᱫᱟ, ᱵᱟᱝ, ᱥᱟᱱᱛᱟᱲ ᱠᱚᱦᱚᱸ ᱵᱟᱞᱮ ᱯᱟᱹᱪ ᱜᱮᱭᱟ, ᱵᱟᱞᱮ ᱛᱟᱭᱚᱢᱟ᱾ ᱱᱚᱣᱟ ᱩᱭᱦᱟᱹᱨ ᱵᱷᱟᱵᱽᱱᱟ ᱠᱟᱛᱮ ᱜᱮ ᱱᱚᱝᱠᱟᱱ ᱞᱮᱵᱮᱞ ᱨᱮᱱᱟᱜ ᱩᱭᱫᱟᱣᱩᱴ ᱯᱚᱞᱤᱴᱤᱠᱮᱞ ᱥᱳᱨᱥ, ᱠᱳᱱᱳ ᱨᱟᱡᱽᱱᱮᱛᱟᱣᱟᱜ ᱡᱟᱸᱜᱟ ᱪᱟᱴᱚᱜ ᱠᱟᱛᱮ ᱫᱚ ᱵᱟᱞᱮ ᱠᱚᱨᱟᱣ ᱮᱫᱟ᱾ ᱱᱤᱡᱚᱥᱥᱚ ᱢᱤᱫᱴᱟᱝ ᱠᱷᱚᱢᱚᱛᱟ, ᱱᱤᱡᱚᱥᱥᱚ ᱢᱤᱫᱴᱟᱝ ᱫᱟᱲᱮ ᱟᱛᱮ ᱨᱤᱱ ᱫᱷᱟᱨ ᱩᱫᱷᱟᱹᱨ ᱠᱟᱛᱮ ᱱᱚᱣᱟ ᱦᱮᱞᱢᱮᱞ ᱥᱟᱯᱲᱟᱣ ᱦᱩᱭ ᱠᱟᱱᱟ᱾ ᱡᱮ ᱱᱚᱝᱠᱟᱱ ᱢᱤᱫᱴᱮᱱ ᱟᱯᱞᱤᱯᱷᱴ ᱛᱮᱦᱮᱧ ᱜᱟᱯᱟ ᱨᱮᱱᱟᱜ ᱡᱩᱜᱽ ᱨᱮ ᱦᱤᱡᱩᱜ ᱛᱟᱵᱚᱱ ᱢᱟ, ᱟᱵᱚ ᱵᱚᱱ ᱦᱤᱡᱩᱜ ᱢᱟ, ᱱᱚᱣᱟ ᱩᱭᱦᱟᱹᱨ ᱟᱨ ᱵᱤᱪᱟᱹᱨ ᱵᱷᱟᱵᱽᱱᱟ ᱠᱟᱛᱮ ᱠᱚᱨᱟᱣ ᱦᱩᱭ ᱠᱟᱱᱟ᱾ ᱥᱟᱱᱟᱢ ᱠᱚ ᱱᱮᱣᱛᱟ ᱵᱟᱨᱛᱮ ᱛᱟᱦᱮᱱ ᱠᱟᱱᱟ᱾ ᱥᱩᱫᱷᱩ ᱫᱤᱥᱚᱢ ᱡᱟᱠᱟᱛ ᱦᱚᱲ ᱫᱚ ᱵᱟᱝ, ᱤᱞᱮᱠᱴᱨᱚᱱᱤᱠᱥ ᱢᱤᱰᱤᱭᱟ, ᱯᱮᱯᱟᱨ ᱢᱤᱰᱤᱭᱟ ᱥᱟᱶᱛᱮ ᱟᱨᱦᱚᱸ ᱡᱟᱦᱟᱱ ᱢᱤᱰᱤᱭᱟ ᱠᱚ ᱢᱮᱱᱟᱜᱼᱟ, ᱥᱟᱱᱟᱢ ᱠᱚᱜᱮ ᱱᱚᱣᱟ ᱜᱟᱶᱛᱟ ᱨᱮᱱ ᱯᱚᱥᱪᱤᱢ ᱵᱟᱝᱞᱟ ᱪᱟᱸᱜᱟ ᱨᱮᱱ ᱯᱨᱮᱥᱤᱰᱮᱱᱴ ᱞᱮᱠᱟ ᱠᱟᱛᱮ ᱤᱧ ᱱᱮᱣᱛᱟ ᱵᱟᱨᱛᱮ ᱫᱚ ᱛᱟᱦᱮᱱ ᱠᱟᱱᱟ᱾ ᱜᱚᱝᱠᱮ, ᱱᱚᱣᱟ ᱨᱮ ᱠᱤ ᱡᱟᱦᱟᱸᱭ ᱠᱚᱠᱚ ᱦᱤᱡᱩᱜᱼᱟ, ᱚᱱᱟ ᱠᱚ ᱧᱮᱞᱟ, ᱩᱱᱠᱩ ᱞᱟᱹᱜᱤᱫ ᱰᱮᱞᱤᱜᱮᱴ ᱯᱷᱤ ᱠᱚ ᱛᱟᱦᱮᱱᱟ ᱥᱮ ᱪᱮᱫ? ᱦᱮᱸ, ᱰᱮᱞᱤᱜᱮᱴ ᱯᱷᱤ ᱫᱚ ᱢᱚᱴᱮ 500 ᱴᱟᱠᱟ ᱫᱚᱦᱚ ᱦᱩᱭ ᱠᱟᱱᱟ ᱵᱟᱨᱥᱤᱧ ᱞᱟᱹᱜᱤᱫ ᱛᱮ᱾ ᱡᱮᱢᱚᱱ ᱵᱟᱨᱥᱤᱧ ᱨᱮ ᱯᱩᱭᱞᱟᱹ ᱫᱤᱱ ᱦᱤᱞᱳᱜ ᱵᱟᱨ ᱵᱮᱲᱟ ᱡᱚᱢ, ᱫᱚᱥᱟᱨ ᱫᱤᱱ ᱦᱤᱞᱳᱜ ᱴᱤᱯᱷᱤᱱ ᱛᱟᱦᱮᱱᱟ, ᱛᱤᱠᱤᱱ ᱵᱮᱲᱟ ᱡᱚᱢ ᱛᱟᱦᱮᱱᱟ, ᱛᱟᱦᱮᱱ ᱡᱟᱭᱜᱟ ᱛᱟᱦᱮᱱᱟ, ᱟᱨ ᱥᱚᱵᱤᱱᱤᱭᱟᱨ ᱠᱚᱢᱟ ᱡᱟᱦᱟᱸ ᱠᱚ ᱢᱮᱱᱟᱜ ᱜᱮ, ᱥᱚᱵᱤᱱᱤᱭᱟᱨ ᱛᱟᱦᱮᱱᱟ, ᱵᱮᱡᱽ ᱛᱟᱦᱮᱱᱟ, ᱱᱚᱣᱟ ᱠᱚ ᱡᱟᱦᱟᱸ ᱠᱚ, ᱠᱚᱞᱚᱢ ᱛᱟᱦᱮᱱᱟ, ᱯᱮᱰ ᱛᱟᱦᱮᱱᱟ, ᱱᱚᱣᱟ ᱠᱚ ᱡᱟᱦᱟᱸ ᱠᱚ ᱛᱟᱦᱮᱱᱟ ᱟᱨ ᱪᱮᱫ, ᱚᱱᱚᱞᱤᱭᱟᱹ ᱜᱟᱶᱛᱟ ᱨᱮᱱᱟᱜ ᱴᱨᱮᱱᱰ ᱞᱮᱠᱟ ᱠᱟᱛᱮ, ᱚᱱᱟ ᱠᱚᱫᱚ ᱡᱚᱛᱚ ᱜᱮ ᱥᱟᱹᱛ ᱥᱟᱯᱲᱟᱣ ᱛᱟᱦᱮᱱᱟ᱾ ᱚᱱᱟ ᱨᱮᱫᱚ ᱠᱳᱱᱳ ᱚᱥᱩᱵᱤᱫᱷᱟ ᱵᱟᱹᱱᱩᱜᱼᱟ᱾ ᱛᱚᱵᱮ ᱥᱤᱴᱤ ᱵᱮᱥ ᱨᱮ ᱱᱚᱝᱠᱟᱱᱟᱜ ᱯᱨᱳᱜᱨᱟᱢ ᱠᱚᱢ ᱯᱚᱭᱥᱟ ᱛᱮ, ᱱᱚᱣᱟ 500 ᱴᱟᱠᱟ ᱛᱮᱫᱚ ᱟᱹᱰᱤ ᱦᱚᱲ ᱠᱚ ᱢᱮᱱᱮᱫ ᱠᱟᱱᱟ 1000 ᱴᱟᱠᱟ ᱛᱮ ᱠᱚᱨᱟᱣ ᱫᱟᱲᱮ ᱠᱮᱭᱟ᱾ ᱢᱮᱱᱠᱷᱟᱱ ᱤᱧ ᱪᱤᱱᱛᱟᱹ ᱠᱤᱫᱟᱹᱧ 1000 ᱴᱟᱠᱟ ᱠᱚᱨᱟᱣ ᱫᱚ ᱢᱮᱱ ᱫᱚ ᱜᱟᱱᱚᱜᱼᱟ, ᱢᱮᱱᱠᱷᱟᱱ ᱮᱢ ᱟᱵᱚ ᱦᱚᱲ ᱠᱚ ᱟᱹᱰᱤ ᱵᱚᱱ ᱞᱤᱪᱟᱹᱲ ᱧᱚᱜ ᱜᱮᱛᱮ ᱚᱱᱟ 500 ᱴᱟᱠᱟ ᱜᱮ ᱫᱚᱦᱚ ᱦᱩᱭ ᱠᱟᱱᱟ᱾ ᱛᱟᱛᱮ ᱠᱚᱨᱮ ᱮᱠᱡᱤᱠᱤᱭᱩᱴᱤᱵᱷ ᱠᱚᱢᱤᱴᱤ ᱨᱮ ᱡᱟᱦᱟᱸᱭ ᱠᱚ ᱥᱮᱱᱴᱨᱟᱞ ᱥᱴᱮᱴ ᱢᱮᱱᱟᱜ ᱞᱮᱭᱟ, ᱡᱚᱛᱚ ᱠᱚᱜᱮ ᱟᱞᱮ ᱫᱚᱞᱮ ᱢᱮᱱ ᱠᱟᱫᱟ ᱜᱚᱲᱚ ᱜᱚᱯᱚᱲᱚ ᱠᱟᱛᱮ ᱱᱚᱣᱟ ᱦᱮᱞᱢᱮᱞ ᱫᱚᱵᱚᱱ ᱱᱟᱭᱛᱮ ᱱᱟᱯᱟᱭ ᱛᱮᱵᱚᱱ ᱯᱟᱨᱚᱢ ᱫᱟᱲᱮᱭᱟᱜ ᱢᱟ, ᱱᱚᱝᱠᱟ ᱩᱭᱦᱟᱹᱨ ᱟᱨ ᱵᱤᱪᱟᱹᱨ ᱫᱚ ᱫᱚᱦᱚ ᱦᱩᱭ ᱠᱟᱱᱟ᱾ ᱮᱠᱟᱞ, ᱮᱠᱟᱞ᱾ ᱜᱚᱢᱠᱮ, ᱟᱨ ᱢᱤᱫ ᱫᱷᱟᱣ ᱛᱟᱹᱨᱤᱠᱷ ᱮᱢ ᱞᱟᱹᱭ ᱛᱟᱵᱚᱱ ᱠᱷᱟᱱ ᱫᱚ, ᱚᱠᱟ ᱛᱟᱹᱨᱤᱠᱷ ᱨᱮ ᱦᱩᱭᱩᱜ ᱠᱟᱱᱟ? ᱱᱚᱜᱼᱚᱭ ᱫᱟᱨᱟᱭ ᱠᱟᱱ ᱥᱚᱱᱤᱵᱟᱨ, ᱢᱟᱱᱮ 24/1/2026 ᱟᱨ 25/1/2026, ᱱᱤᱭᱟᱹ ᱵᱟᱨᱥᱤᱧ ᱨᱮᱱᱟᱜ ᱦᱮᱞᱢᱮᱞ᱾ ᱟᱨ ᱵᱟᱨᱥᱤᱧ ᱨᱮᱱᱟᱜ ᱦᱮᱞᱢᱮᱞ ᱨᱮ ᱰᱮᱞᱤᱜᱮᱴ ᱯᱷᱤ ᱫᱚᱦᱚ ᱦᱩᱭ ᱠᱟᱱᱟ 500 ᱴᱟᱠᱟ᱾ ᱮᱢ ᱞᱮᱠᱷᱟᱱ ᱵᱚᱱ ᱟᱨᱚ ᱵᱮᱥᱤ ᱵᱚᱱ ᱮᱢ ᱫᱟᱲᱮᱭᱟᱜ ᱠᱷᱟᱱ ᱢᱟ ᱟᱨᱚ ᱵᱷᱟᱹᱜᱤ᱾ ᱛᱚᱵᱮ ᱤᱧ ᱫᱚ ᱥᱟᱱᱟᱢ ᱠᱚᱴᱷᱮᱱ ᱜᱤᱧ ᱱᱮᱦᱚᱨᱚᱜᱼᱟ, ᱚᱱᱚᱞᱤᱭᱟᱹ ᱜᱟᱶᱛᱟ ᱫᱚ ᱚᱠᱚᱭᱟᱜ ᱯᱟᱨᱥᱚᱱᱟᱞ ᱫᱚ ᱵᱟᱝ ᱠᱟᱱᱟ᱾ ᱱᱚᱣᱟ ᱫᱚ ᱡᱟᱹᱛᱤ ᱞᱟᱹᱜᱤᱫ, ᱥᱚᱢᱟᱡᱽ ᱞᱟᱹᱜᱤᱫ ᱠᱟᱱᱟ, ᱫᱷᱚᱨᱚᱢ ᱞᱟᱹᱜᱤᱫ ᱠᱟᱱᱟ᱾ ᱱᱚᱣᱟ ᱫᱚ ᱡᱟᱦᱟᱸᱭ ᱡᱟᱦᱟᱸ ᱞᱮᱠᱟ ᱵᱚᱱ ᱫᱟᱲᱮᱭᱟᱜᱼᱟ, ᱜᱚᱲᱚ ᱥᱚᱯᱚᱦᱚᱫ ᱵᱚᱱ ᱮᱢ ᱫᱟᱲᱮᱭᱟᱜᱼᱟ᱾ ᱵᱟᱵᱚᱱ ᱮᱢ ᱠᱷᱟᱱ ᱚᱱᱟ ᱦᱚᱸ welcome, ᱮᱢ ᱠᱷᱟᱱ ᱵᱚᱱ ᱚᱱᱟ ᱦᱚᱸ ᱥᱟᱹᱜᱩᱱ ᱟᱛᱟᱝ ᱫᱟᱨᱟᱢ ᱜᱮ᱾ ᱚᱠᱚᱭ ᱥᱟᱶ ᱦᱚᱸ ᱩᱥᱩᱜ ᱮᱫᱽᱨᱮ ᱟᱨ ᱫᱩᱠ ᱥᱮ ᱨᱟᱹᱜᱤ ᱨᱚᱥ ᱫᱚ ᱪᱮᱫ ᱦᱚᱸ ᱵᱟᱹᱱᱩᱜ ᱠᱟᱫᱟ᱾ ᱟᱹᱰᱤ ᱟᱹᱰᱤ ᱥᱟᱨᱦᱟᱣ᱾ ᱟᱵᱚ ᱵᱚᱱ ᱟᱸᱡᱚᱢ ᱠᱮᱫᱮᱭᱟ ᱢᱟᱱᱚᱛᱟᱱ ᱪᱚᱱᱰᱤᱪᱚᱨᱚᱱ ᱠᱤᱥᱠᱩ ᱜᱚᱢᱠᱮ, ᱫᱩᱨᱜᱟᱹᱯᱩᱨ ᱥᱨᱤᱡᱚᱱᱤ ᱨᱮ ᱡᱟᱦᱟᱸ 24 ᱛᱟᱹᱨᱤᱠᱷ ᱟᱨ 25 ᱛᱟᱹᱨᱤᱠᱷ ᱡᱟᱱᱩᱣᱟᱨᱤ ᱪᱟᱸᱫᱳ ᱨᱮᱱᱟᱜ 2026, ᱟᱨ ᱱᱚᱰᱮ ᱥᱟᱯᱲᱟᱣ ᱟᱠᱟᱱᱟ ᱚᱱᱚᱞᱤᱭᱟᱹ ᱠᱚᱣᱟᱜ ᱦᱮᱞᱢᱮᱞ᱾ ᱱᱚᱰᱮ ᱱᱮᱣᱛᱟ ᱵᱟᱨᱛᱮ ᱠᱮᱫ ᱵᱚᱱᱟ ᱟᱨ ᱚᱱᱟ ᱥᱟᱶ ᱥᱟᱶᱛᱮ ᱞᱟᱹᱭᱟᱫ ᱵᱚᱱᱟ ᱡᱮ ᱪᱮᱫ ᱠᱚ ᱯᱨᱳᱜᱨᱟᱢ ᱛᱟᱦᱮᱱ ᱠᱟᱱᱟ, ᱚᱠᱚᱭ ᱠᱚᱠᱚ ᱛᱟᱦᱮᱱ ᱠᱟᱱᱟ, ᱫᱤᱠᱩ ᱠᱚ ᱚᱱᱚᱞᱤᱭᱟᱹ ᱠᱚ, ᱫᱤᱠᱩ ᱚᱱᱚᱞᱤᱭᱟᱹ ᱠᱚ, ᱪᱷᱟᱹᱛᱤᱠ ᱚᱱᱚᱞᱤᱭᱟᱹ ᱠᱚ, ᱱᱩᱠᱩ ᱦᱚᱸ ᱪᱮᱫᱟᱜ ᱠᱚ ᱛᱟᱦᱮᱱ ᱠᱟᱱᱟ ᱱᱚᱣᱟ ᱦᱮᱞᱢᱮᱞ ᱨᱮ, ᱱᱚᱣᱟ ᱨᱮᱱᱟᱜ ᱠᱩᱠᱞᱤ ᱨᱮᱱᱟᱜ ᱛᱮᱞᱟ ᱦᱚᱸᱭ ᱮᱢ ᱠᱮᱫᱟ᱾ ᱢᱟ ᱮᱱᱠᱷᱟᱱ ᱥᱟᱱᱟᱢ ᱠᱚ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨᱤᱧ ᱵᱟᱲᱟᱭ ᱦᱚᱪᱚᱭᱮᱫ ᱯᱮᱭᱟ᱾ ᱢᱟ ᱮᱱᱠᱷᱟᱱ ᱱᱚᱣᱟ ᱵᱷᱤᱰᱤᱭᱳ ᱡᱟᱹᱥᱛᱤ ᱠᱷᱚᱱᱟᱜ ᱡᱟᱹᱥᱛᱤ ᱧᱮᱞ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱦᱮᱸ, ᱞᱟᱥᱴ ᱨᱮ ᱡᱟᱦᱟᱸᱧ ᱢᱮᱱᱟ ᱚᱱᱟ ᱫᱚ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱢᱟ ᱡᱚᱦᱟᱨ ᱜᱮ ᱥᱟᱱᱟᱢ ᱠᱚ᱾